ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱱᱟᱥᱟᱲᱦᱮᱫ ᱜᱚᱰ ᱡᱚᱦᱟᱨ᱾ ᱛᱮᱦᱮᱧ ᱱᱚᱣᱟ ᱵᱷᱤᱰᱤᱭᱳ ᱡᱟᱦᱟᱸ ᱯᱮ ᱧᱮᱞ ᱞᱟᱹᱜᱤᱫᱼᱟ, ᱱᱚᱣᱟ ᱵᱷᱤᱰᱤᱭᱳ ᱧᱮᱞ ᱠᱟᱛᱮ ᱡᱩᱫᱤ ᱯᱮ ᱠᱩᱥᱤᱭᱟᱜ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱱᱚᱣᱟ ᱫᱚ ᱥᱳᱱᱟᱢᱩᱱᱤ ᱚᱯᱮᱨᱟ ᱡᱟᱛᱨᱟ ᱯᱟᱹᱴᱤᱭᱟᱜ ᱵᱚᱥ ᱠᱟᱱᱟ᱾ ᱛᱚ ᱱᱚᱣᱟ ᱵᱷᱤᱛᱤᱨ ᱨᱮ ᱵᱚᱞᱚ ᱠᱟᱛᱮ ᱧᱮᱞ ᱧᱚᱜ ᱠᱚᱣᱟ ᱵᱚᱱ ᱚᱠᱚᱭ ᱠᱚ ᱵᱷᱤᱛᱤᱨ ᱨᱮ ᱢᱮᱱᱟᱜ ᱠᱚᱣᱟ᱾ ᱛᱮᱦᱮᱧ ᱟᱯᱮ ᱠᱚ ᱥᱳᱱᱟᱢᱩᱱᱤ ᱚᱯᱮᱨᱟ ᱨᱮᱱ ᱡᱟᱛᱨᱟ ᱥᱴᱟᱯ ᱥᱟᱞᱟᱜ ᱤᱧ ᱧᱮᱯᱮᱞ ᱦᱚᱪᱚ ᱯᱮᱭᱟ, ᱟᱨ ᱵᱟᱝ ᱡᱟᱦᱟᱸ ᱮᱨᱤᱭᱟ ᱨᱮ ᱡᱟᱛᱨᱟ ᱦᱩᱭᱱᱟ ᱚᱱᱟ ᱮᱨᱤᱭᱟ ᱠᱷᱚᱡ ᱱᱚᱣᱟ ᱫᱚ ᱥᱩᱴᱤᱝ ᱦᱩᱭᱩᱜ ᱠᱟᱱᱟ᱾ ᱚᱱᱟ ᱮᱨᱤᱭᱟ ᱫᱚ ᱦᱩᱭᱩᱜ ᱠᱟᱱᱟ ᱛᱤᱨᱤᱝ, ᱢᱚᱭᱩᱨᱵᱷᱚᱸᱡᱽ ᱰᱤᱥᱴ, ᱩᱲᱤᱥᱥᱟ ᱥᱴᱮᱴ᱾ ᱟᱨ ᱛᱤᱨᱤᱝ ᱮᱨᱤᱭᱟ ᱨᱮᱱᱟᱜ ᱵᱷᱩᱸᱰᱩ ᱟᱹᱛᱩ, ᱚᱱᱟ ᱵᱷᱩᱸᱰᱩ ᱟᱹᱛᱩ ᱨᱮ ᱛᱮᱦᱮᱧ ᱱᱟᱭᱤᱴ, ᱪᱟᱞᱟᱣᱮᱱ ᱱᱟᱭᱤᱴ ᱥᱳᱱᱟᱢᱩᱱᱤ ᱡᱟᱛᱨᱟ ᱠᱚᱨᱟᱣ ᱠᱮᱜᱼᱟᱭ᱾ ᱚᱱᱟ ᱥᱴᱮᱡᱽ ᱯᱨᱳᱜᱨᱟᱢ ᱠᱚᱨᱟᱣ ᱦᱩᱭ ᱯᱚᱨᱮ ᱟᱠᱚᱣᱟᱜ ᱵᱚᱥ ᱱᱚᱰᱮ ᱛᱤᱸᱜᱩ ᱟᱠᱟᱱᱟ᱾ ᱚᱱᱟ ᱵᱚᱥ ᱵᱷᱤᱛᱤᱨ ᱨᱮ ᱛᱤᱱᱟᱹᱜ ᱦᱚᱲ ᱥᱴᱟᱯ ᱠᱚ ᱫᱩᱲᱩᱵ ᱟᱠᱟᱱᱟ ᱟᱨ ᱵᱟᱝ ᱚᱠᱚᱭ ᱠᱚ ᱢᱮᱱᱟᱜ ᱠᱚᱣᱟ, ᱩᱱᱠᱩ ᱥᱟᱞᱟᱜ ᱠᱟᱹᱴᱤᱡ ᱤᱧ ᱧᱮᱯᱮᱞ ᱦᱚᱪᱚ ᱯᱮᱭᱟ᱾ ᱯᱷᱨᱮᱱᱰᱥ, ᱱᱤᱛᱚᱜ ᱤᱧ ᱟᱹᱜᱩᱭᱮᱫ ᱯᱮᱭᱟ ᱥᱳᱱᱟᱢᱩᱱᱤ ᱡᱟᱛᱨᱟ ᱵᱚᱥ ᱵᱷᱤᱛᱤᱨ ᱛᱮ᱾ ᱛᱚ ᱚᱱᱟ ᱵᱚᱥ ᱵᱷᱤᱛᱤᱨ ᱨᱮ ᱚᱠᱚᱭ ᱠᱚ ᱦᱮᱱᱟᱜ ᱠᱚᱣᱟ, ᱱᱤᱛ ᱢᱟ ᱡᱚᱛᱚ ᱦᱚᱲ ᱵᱟᱠᱚ ᱦᱮᱡ ᱪᱟᱵᱟ ᱟᱠᱟᱱᱟ᱾ ᱛᱚ ᱡᱟᱦᱟᱸᱭ ᱠᱚ ᱦᱮᱱᱟᱜ ᱠᱚᱣᱟ ᱩᱱᱠᱩ ᱠᱚ ᱧᱮᱞ ᱦᱚᱪᱚ ᱯᱮ ᱛᱟᱵᱚᱱᱟ ᱟᱨ ᱨᱚᱯᱚᱲ ᱧᱚᱜᱚᱜ ᱛᱟᱵᱚᱱᱟᱹᱧ ᱪᱮᱫ ᱠᱚᱠᱚ ᱞᱟᱹᱭᱮᱜᱼᱟ᱾ ᱚᱠᱚᱭ ᱠᱚᱧ ᱧᱮᱞ ᱧᱟᱢᱮᱫ ᱠᱚᱣᱟ ᱵᱷᱤᱛᱤᱨ ᱯᱟᱥᱴᱟ ᱨᱮ ᱟᱹᱰᱤ ᱠᱞᱤᱭᱟᱨ ᱜᱮ ᱧᱮᱞᱚᱜ ᱠᱟᱱᱟ᱾ ᱱᱩᱠᱤᱱ ᱫᱚ ᱦᱤᱨᱳ ᱠᱟᱱ ᱛᱟᱵᱚᱱᱟ ᱠᱤᱱ᱾ ᱡᱚᱦᱟᱨ ᱜᱮ, ᱡᱚᱦᱟᱨ᱾ ᱦᱮᱸ, ᱡᱚᱦᱟᱨ ᱜᱮ᱾ ᱟᱪᱪᱷᱟ, ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ ᱥᱮ᱾ ᱧᱩᱛᱩᱢ ᱫᱚ ᱥᱩᱱᱤᱞ ᱢᱟᱨᱰᱤ ᱛᱟᱹᱞᱤᱧ ᱧᱩᱛᱩᱢ᱾ ᱟᱪᱪᱷᱟ, ᱥᱩᱱᱤᱞ ᱢᱟᱨᱰᱤ ᱵᱟ? ᱦᱳᱭ, ᱦᱳᱭ᱾ ᱟᱪᱪᱷᱟ, ᱥᱳᱱᱟᱢᱩᱱᱤ ᱡᱟᱛᱨᱟ ᱨᱮ ᱟᱹᱵᱤᱱ ᱯᱟᱞᱮ ᱵᱤᱱ ᱦᱤᱨᱳ ᱵᱤᱱ ᱠᱚᱨᱟᱣᱮᱫᱼᱟ? ᱦᱳᱭ, ᱢᱤᱫᱴᱟᱝ ᱵᱳᱭ ᱨᱮᱫᱚ ᱦᱤᱨᱳ ᱟᱨ ᱢᱤᱫᱴᱟᱝ ᱵᱳᱭ ᱨᱮᱫᱚ ᱵᱷᱤᱞᱮᱱ᱾ ᱟᱪᱪᱷᱟ, ᱟᱪᱪᱷᱟ᱾ ᱟᱨ ᱱᱚᱣᱟ ᱡᱟᱦᱟᱸ ᱯᱨᱳᱜᱨᱟᱢ ᱯᱮ ᱦᱮᱡ ᱟᱠᱟᱱᱟ, ᱱᱚᱣᱟ ᱫᱚ ᱚᱠᱟ ᱨᱮᱱᱟᱜ ᱯᱨᱳᱜᱨᱟᱢ ᱠᱟᱱᱟ? ᱚ, ᱱᱚᱰᱮ ᱵᱟ, ᱵᱷᱩᱸᱰᱩ, ᱵᱷᱩᱸᱰᱩ, ᱵᱷᱩᱸᱰᱩ᱾ ᱟᱪᱪᱷᱟ, ᱟᱪᱪᱷᱟ, ᱱᱚᱣᱟ ᱫᱚ ᱵᱷᱩᱸᱰᱩ᱾ ᱦᱳᱭ, ᱵᱷᱩᱸᱰᱩ᱾ ᱱᱚᱣᱟ ᱡᱟᱭᱜᱟ ᱨᱮᱱᱟᱜ ᱧᱩᱛᱩᱢ ᱫᱚ ᱵᱷᱩᱸᱰᱩ᱾ ᱵᱷᱩᱸᱰᱩ, ᱵᱷᱩᱸᱰᱩ᱾ ᱟᱪᱪᱷᱟ, ᱟᱪᱪᱷᱟ᱾ ᱟᱨ ᱛᱮᱦᱮᱧ ᱡᱟᱦᱟᱸ ᱯᱨᱳᱜᱨᱟᱢ ᱯᱮ ᱠᱚᱨᱟᱣ ᱠᱮᱜᱼᱟ, ᱚᱠᱟ ᱞᱮᱠᱟ ᱦᱩᱭᱱᱟ? ᱢᱟᱱᱮ ᱦᱚᱲ ᱠᱚᱣᱟᱜ ᱚᱠᱟ ᱞᱮᱠᱟ ᱠᱩᱥᱤᱭᱟᱜ ᱛᱟᱦᱮᱸ ᱟᱠᱚ ᱥᱮ ᱵᱟᱝ? ᱡᱟᱭᱦᱳᱠ, ᱦᱚᱲ ᱠᱚᱣᱟᱜ ᱢᱚᱪᱟ ᱠᱷᱚᱱ ᱱᱟᱯᱟᱭ ᱜᱮ ᱟᱸᱡᱚᱢᱮᱱᱟ᱾ ᱠᱩᱥᱤ ᱠᱟᱣᱟ ᱠᱚ ᱛᱚ? ᱠᱩᱥᱤ ᱢᱮᱱᱛᱮ ᱠᱚ ᱢᱮᱱᱮᱫᱼᱟ᱾ ᱟᱫᱚ ᱟᱵᱚ ᱢᱟ ᱦᱟᱸᱜ ᱵᱟᱵᱚᱱ ᱵᱟᱰᱟᱭ ᱫᱟᱲᱮᱭᱟᱜᱼᱟ ᱟᱵᱚ ᱛᱮᱢᱟ᱾ ᱟᱪᱪᱷᱟ, ᱟᱪᱪᱷᱟ᱾ ᱦᱚᱲᱟᱜ ᱞᱟᱹᱭ ᱛᱮ᱾ ᱦᱚᱲᱟᱜ ᱞᱟᱹᱭ, ᱡᱟᱦᱟᱸ ᱦᱚᱲ ᱡᱟᱦᱟᱸ ᱠᱩᱥᱤ ᱠᱚ ᱵᱩᱡᱷᱟᱹᱣᱮᱫᱼᱟ, ᱚᱱᱟᱜᱮ ᱟᱵᱚ ᱵᱚᱱ ᱴᱷᱤᱠᱟᱹ ᱫᱟᱲᱮᱭᱟᱜᱼᱟ, ᱵᱟᱝᱟ ᱡᱟᱛᱨᱟ ᱦᱩᱭ ᱟᱠᱟᱱᱟ ᱢᱮᱱᱛᱮ ᱵᱷᱟᱹᱜᱤ᱾ ᱦᱮᱸ, ᱦᱮᱸ᱾ ᱟᱨ ᱛᱮᱦᱮᱧ ᱡᱟᱦᱟᱸ ᱵᱩᱦᱤ ᱵᱚᱱ ᱥᱳ ᱠᱮᱜᱼᱟ, ᱚᱱᱟ ᱵᱩᱦᱤ ᱧᱩᱛᱩᱢ ᱵᱤᱱ ᱞᱟᱹᱭ ᱧᱚᱜᱟ ᱠᱟᱹᱴᱤᱡ? ᱦᱳᱭ, ᱚᱱᱟ ᱫᱚ ᱛᱟᱦᱮᱸ ᱞᱮᱱᱟ, ᱵᱩᱦᱤ ᱧᱩᱛᱩᱢ ᱫᱚ ᱩᱭᱦᱟᱹᱨ ᱦᱤᱡᱩᱜ ᱨᱮᱦᱚᱸ ᱫᱩᱞᱟᱹᱲ᱾ ᱢᱮᱫ ᱫᱟᱜ ᱟᱞᱚᱢ ᱡᱚᱨᱚᱭᱟ᱾ ᱟᱪᱪᱷᱟ, ᱩᱭᱦᱟᱹᱨ ᱦᱤᱡᱩᱜ ᱨᱮᱦᱚᱸ ᱫᱩᱞᱟᱹᱲ, ᱢᱮᱫ ᱫᱟᱜ ᱟᱞᱚᱢ ᱡᱚᱨᱚᱭᱟ᱾ ᱟᱪᱪᱷᱟ, ᱥᱳᱱᱟᱢᱩᱱᱤ ᱚᱯᱮᱨᱟ ᱟᱨᱦᱚᱸ ᱢᱤᱫᱴᱟᱝ ᱵᱩᱦᱤ ᱦᱮᱱᱟᱜᱼᱟ ᱥᱮ? ᱦᱳᱭ, ᱦᱳᱭ᱾ ᱦᱤᱴ ᱵᱩᱦᱤ᱾ ᱦᱮᱸ᱾ ᱚᱱᱟ ᱧᱩᱛᱩᱢ ᱠᱟᱹᱴᱤᱡ ᱵᱤᱱ ᱞᱟᱹᱭ ᱧᱚᱜᱟ ᱥᱮ? ᱚᱱᱟ ᱫᱚ ᱦᱩᱭᱩᱜ ᱠᱟᱱᱟ ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ? ᱟᱪᱪᱷᱟ, ᱟᱪᱪᱷᱟ᱾ ᱦᱮᱸ᱾ ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ? ᱦᱳᱭ, ᱦᱳᱭ᱾ ᱦᱮᱸ, ᱚᱠᱟ ᱵᱩᱦᱤ ᱵᱷᱟᱹᱜᱤ ᱫᱚ ᱦᱩᱭᱩᱜ ᱠᱟᱱᱟ, ᱱᱚᱣᱟ ᱥᱮ ᱦᱟᱱᱟ? ᱡᱟᱣ ᱢᱚᱴᱟᱢᱩᱴᱤ ᱵᱟᱱᱟᱨ ᱜᱮ ᱵᱟᱱᱟᱨ ᱜᱮ ᱴᱚᱯ ᱨᱮ ᱵᱷᱟᱹᱜᱤ ᱨᱮ ᱪᱟᱹᱞᱩ ᱟᱠᱟᱱᱟ᱾ ᱦᱮᱸ᱾ ᱟᱪᱪᱷᱟ, ᱟᱪᱪᱷᱟ᱾ ᱦᱳᱭ, ᱦᱳᱭ᱾ ᱟᱪᱪᱷᱟ, ᱟᱪᱪᱷᱟ᱾ ᱦᱚᱸ ᱢᱟ, ᱦᱮᱸ᱾ ᱦᱮᱸ᱾ ᱟᱨ ᱚᱠᱚᱭ ᱠᱚ ᱫᱩᱲᱩᱵ ᱟᱠᱟᱱᱟ, ᱠᱟᱹᱴᱤᱡ ᱞᱤᱧ ᱧᱮᱞ ᱧᱚᱜ ᱞᱮᱠᱚ ᱜᱮ᱾ ᱟᱭᱳ ᱦᱚᱲ ᱛᱮᱠᱚ᱾ ᱟᱪᱪᱷᱟ, ᱱᱤᱛᱚᱜ ᱟᱨ ᱢᱤᱫ ᱦᱚᱲ ᱞᱤᱧ ᱫᱮᱠᱷᱟᱣ ᱟᱯᱮ ᱠᱟᱱᱟ᱾ ᱟᱨ ᱱᱩᱭ ᱦᱟᱸᱜ ᱯᱮ ᱴᱷᱤᱠᱟᱹ ᱫᱟᱲᱮᱭᱟᱭ ᱠᱟᱱ ᱜᱮᱭᱟ᱾ ᱟᱪᱪᱷᱟ, ᱟᱹᱠᱤᱱ ᱛᱮᱜᱮ ᱯᱚᱨᱤᱪᱚᱭ ᱫᱚᱠᱤᱱ ᱮᱢᱚᱜᱼᱟ᱾ ᱢᱟᱥᱮ ᱩᱯᱨᱩᱢ ᱮᱢ ᱧᱚᱜᱚᱜ ᱵᱤᱱ᱾ ᱥᱟᱱᱟᱢ ᱯᱮᱲᱟ ᱦᱚᱲ ᱠᱚ ᱡᱚᱦᱟᱨ ᱜᱮ᱾ ᱟᱪᱪᱷᱟ᱾ ᱟᱨ ᱧᱩᱛᱩᱢ ᱢᱟ? ᱟᱹᱞᱤᱧ ᱫᱚ ᱯᱚᱱᱰᱤᱛ ᱥᱚᱨᱮᱱ᱾ ᱦᱳᱭ, ᱯᱚᱱᱰᱤᱛ ᱥᱚᱨᱮᱱ᱾ ᱟᱞᱮ ᱤᱱᱠᱟᱹ ᱠᱤᱪᱷᱩ ᱠᱤᱪᱷᱩ ᱯᱮ ᱴᱷᱤᱠᱟᱹ ᱵᱟᱲᱟ ᱟᱠᱟᱫ ᱞᱤᱧ ᱜᱮᱭᱟ᱾ ᱦᱳᱭ, ᱱᱤᱦᱟᱹᱛ ᱟᱞᱵᱟᱢ ᱠᱚᱨᱮ ᱵᱤᱱ ᱥᱮᱨᱮᱧ ᱵᱟᱲᱟ ᱟᱠᱟᱫᱼᱟ, ᱤᱭᱩᱴᱩᱵᱽ ᱠᱚᱨᱮ ᱦᱟᱸᱜ᱾ ᱦᱳᱭ, ᱦᱳᱭ᱾ ᱦᱮᱱᱟᱜ ᱠᱟᱜ ᱵᱤᱱ ᱜᱮᱭᱟ᱾ ᱦᱳᱭ, ᱦᱳᱭ᱾ ᱟᱪᱪᱷᱟ, ᱟᱪᱪᱷᱟ᱾ ᱟᱨ ᱱᱚᱰᱮ ᱦᱚᱸ ᱥᱮᱨᱮᱧ ᱵᱟᱠᱷᱨᱟ ᱜᱮ ᱦᱮᱡ ᱦᱩᱭ ᱟᱠᱟᱱᱟ? ᱦᱚᱸ, ᱱᱚᱰᱮ ᱱᱟᱜ ᱱᱮᱥ ᱫᱚ ᱱᱚᱰᱮ ᱥᱳᱱᱟᱢᱩᱱᱤ ᱚᱯᱮᱨᱟ ᱨᱮᱜᱮ ᱵᱚ ᱠᱟᱹᱢᱤ ᱠᱟᱱᱟ᱾ ᱟᱪᱪᱷᱟ᱾ ᱦᱳᱭ᱾ ᱟᱫᱚ ᱟᱵᱚ ᱢᱟ ᱱᱟᱦᱟᱜ ᱥᱮᱨᱮᱧ ᱜᱮ ᱱᱟᱦᱟᱜ ᱠᱟᱹᱢᱤ ᱢᱟ, ᱟᱨ ᱦᱳᱭ, ᱦᱳᱭ, ᱮᱴᱟᱜᱟᱜ ᱫᱚ ᱪᱮᱫ ᱵᱟᱹᱱᱩᱜ ᱟᱠᱟᱜᱼᱟ᱾ ᱟᱪᱪᱷᱟ, ᱱᱚᱰᱮ ᱡᱟᱦᱟᱸ ᱯᱨᱳᱜᱨᱟᱢ ᱛᱮᱦᱮᱧ ᱦᱩᱭᱱᱟ, ᱛᱚ ᱥᱮᱨᱮᱧ ᱠᱚ ᱦᱤᱥᱟᱹᱵ ᱛᱮ ᱡᱟᱦᱟᱸ ᱠᱚᱵᱤᱱ ᱥᱮᱨᱮᱧ ᱠᱮᱜᱼᱟ, ᱦᱚᱲ ᱠᱚ ᱚᱠᱟ ᱞᱮᱠᱟ ᱠᱩᱥᱤᱭᱟᱜ ᱛᱟᱦᱮᱸᱫ ᱠᱚ ᱥᱮ ᱵᱟᱝ? ᱦᱚᱸ, ᱥᱮᱨᱮᱧ ᱥᱮᱛᱟᱜ ᱠᱚᱢᱟ ᱱᱟᱦᱟᱜ ᱱᱟᱯᱟᱭ ᱜᱮᱠᱚ ᱞᱟᱹᱭ ᱵᱟᱲᱟ ᱠᱮᱜᱼᱟ, ᱱᱟᱯᱟᱭ ᱜᱮ ᱯᱮ ᱠᱚᱨᱟᱣ ᱠᱮᱜᱼᱟ, ᱱᱟᱯᱟᱭ ᱜᱮ ᱥᱮᱨᱮᱧ ᱠᱚ, ᱮᱱᱮᱡ ᱠᱚ, ᱡᱚᱛᱚᱣᱟᱜ ᱜᱮ ᱱᱟᱯᱟᱭ ᱠᱚ ᱠᱩᱥᱤᱭᱟᱫᱟ᱾ ᱟᱪᱪᱷᱟ, ᱛᱚᱵᱮ ᱫᱚ ᱴᱷᱤᱠ ᱜᱮᱭᱟ᱾ ᱦᱚᱸ, ᱱᱟᱯᱟᱭ ᱜᱮ᱾ ᱟᱪᱪᱷᱟ, ᱟᱪᱪᱷᱟ, ᱟᱪᱪᱷᱟ᱾ ᱟᱨ ᱱᱤᱭᱟᱹ ᱯᱚᱨᱮ ᱱᱮᱠᱥᱴ ᱯᱨᱳᱜᱨᱟᱢ ᱚᱠᱟ ᱠᱚᱨᱮ ᱦᱮᱱᱟᱜ ᱟᱠᱟᱫᱟ? ᱱᱮᱠᱥᱴ ᱯᱨᱳᱜᱨᱟᱢ ᱱᱟᱦᱟᱜ ᱯᱟᱞᱮ ᱦᱟᱱᱛᱮ ᱵᱮᱝᱜᱚᱞ ᱥᱮᱱ ᱨᱮ᱾ ᱵᱮᱝᱜᱚᱞ ᱯᱟᱥᱴᱟ ᱵᱟᱝ? ᱦᱳᱭ, ᱩᱰᱤᱥᱟ ᱨᱮᱫᱚ ᱦᱟᱸᱜ 2 ᱯᱮ ᱫᱤᱱ ᱪᱷᱩᱴᱤ ᱢᱮᱱᱟᱜᱼᱟ᱾ ᱚᱱᱟ ᱛᱟᱭᱚᱢ ᱵᱮᱝᱜᱚᱞ ᱥᱮᱱ ᱨᱮ ᱱᱟᱦᱟᱜ ᱚᱱᱛᱮ ᱨᱮ ᱪᱮᱱ ᱯᱨᱳᱜᱨᱟᱢ ᱦᱮᱱᱟᱜ ᱟᱠᱟᱫᱟ? ᱯᱨᱳᱜᱨᱟᱢ ᱢᱮᱱᱟᱜᱼᱟ ᱟᱫᱚ᱾ ᱦᱳᱭ, ᱥᱟᱠᱨᱟᱛ ᱫᱷᱟᱹᱵᱤᱡ ᱢᱟ ᱪᱮᱱ ᱯᱨᱳᱜᱨᱟᱢ ᱛᱟᱦᱮᱱ ᱠᱟᱱ ᱜᱮᱭᱟ᱾ ᱵᱷᱳᱨ ᱱᱟᱦᱟᱜ ᱪᱮᱱ ᱯᱨᱳᱜᱨᱟᱢ 10, 11, 12 ᱛᱟᱹᱨᱤᱠᱷ ᱵᱷᱳᱨ᱾ ᱟᱪᱪᱷᱟ, ᱟᱪᱪᱷᱟ, ᱟᱪᱪᱷᱟ᱾ ᱚ᱾ ᱟᱨ ᱟᱹᱵᱤᱱ ᱥᱟᱞᱟᱜ ᱛᱮ ᱠᱳ ᱥᱤᱝᱜᱚᱨ ᱛᱮᱦᱮᱧ ᱚᱠᱚᱭ ᱠᱚ ᱛᱟᱦᱮᱸ ᱠᱟᱱᱟ? ᱟᱹᱞᱤᱧ ᱥᱟᱶᱛᱮ ᱥᱟᱨᱚ ᱢᱟᱨᱰᱤ ᱛᱟᱹᱠᱤᱱ ᱠᱤᱱ ᱛᱟᱦᱮᱸᱭᱟ᱾ ᱟᱪᱪᱷᱟ, ᱟᱪᱪᱷᱟ᱾ ᱩᱱᱠᱤᱱ ᱦᱚᱸ ᱟᱞᱵᱟᱢ ᱠᱚᱨᱮ ᱠᱤᱱ ᱥᱮᱨᱮᱧ ᱵᱟᱲᱟ ᱟᱠᱟᱫᱼᱟ ᱟᱹᱰᱤ ᱜᱟᱱ᱾ ᱟᱪᱪᱷᱟ, ᱴᱷᱤᱠ ᱜᱮᱭᱟ, ᱵᱷᱤᱛᱤᱨ ᱥᱮᱱ ᱠᱟᱹᱴᱤᱡ ᱵᱚᱱ ᱪᱟᱞᱟᱜᱼᱟ᱾ ᱴᱷᱤᱠ, ᱴᱷᱤᱠ, ᱴᱷᱤᱠ᱾ ᱚᱠᱚᱭ ᱠᱚᱠᱚ ᱫᱩᱲᱩᱵ ᱧᱚᱜ ᱠᱟᱱᱟ᱾ ᱟᱪᱪᱷᱟ ᱯᱷᱨᱮᱱᱰᱥ, ᱱᱤᱛᱚᱜ ᱟᱨ ᱠᱟᱹᱡ ᱵᱷᱤᱛᱤᱨ ᱥᱮᱱ ᱵᱚᱱ ᱪᱟᱞᱟᱜᱼᱟ᱾ ᱟᱨ ᱢᱤᱫ ᱦᱚᱲᱤᱧ ᱧᱮᱞ ᱧᱟᱢ ᱠᱟᱫᱮᱭᱟ, ᱱᱩᱭ ᱪᱮᱫ ᱮ ᱞᱟᱹᱭᱮᱫᱼᱟ, ᱱᱩᱭ ᱵᱚᱱ ᱠᱩᱞᱤ ᱧᱚᱜᱮᱭᱟ, ᱚᱠᱚᱭ ᱠᱟᱱᱟ ᱠᱤᱱ᱾ ᱩᱱᱠᱤᱱᱟᱜ ᱢᱚᱪᱟ ᱠᱷᱚᱡ ᱜᱮᱵᱚᱱ ᱟᱸᱡᱚᱢᱟ᱾ ᱟᱪᱪᱷᱟ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱥᱟᱱᱟᱢ ᱠᱚᱜᱮ ᱡᱚᱦᱟᱨ, ᱤᱧ ᱜᱮ ᱥᱟᱨᱚᱢᱚᱬᱤ ᱢᱟᱨᱰᱤ᱾ ᱟᱪᱪᱷᱟ, ᱟᱹᱵᱤᱱ ᱫᱚ ᱦᱟᱸᱜ ᱯᱟᱞᱮ ᱠᱚ ᱴᱷᱤᱠᱟᱹ ᱠᱟᱜ ᱵᱤᱱ ᱜᱮᱭᱟ᱾ ᱛᱚ ᱟᱹᱵᱤᱱ ᱫᱚ ᱯᱟᱞᱮ ᱥᱮᱨᱮᱧ ᱵᱟᱠᱷᱨᱟ ᱵᱤᱱ ᱦᱮᱡ ᱟᱠᱟᱱᱟ, ᱟᱹᱞᱤᱧ ᱦᱚᱸ ᱠᱟᱹᱴᱤᱡ ᱞᱤᱧ ᱴᱷᱤᱠᱟᱹ ᱠᱟᱜ ᱵᱤᱱ ᱜᱮᱭᱟ᱾ ᱟᱪᱪᱷᱟ᱾ ᱟᱪᱪᱷᱟ, ᱟᱪᱪᱷᱟ, ᱱᱚᱰᱮ ᱡᱟᱦᱟᱸ ᱯᱨᱳᱜᱨᱟᱢ ᱯᱮ ᱠᱚᱨᱟᱣ ᱠᱮᱜᱼᱟ, ᱡᱟᱛᱨᱟ ᱥᱳᱱᱟᱢᱩᱱᱤ ᱚᱯᱮᱨᱟ, ᱟᱪᱪᱷᱟ, ᱢᱟᱲᱟᱝ ᱠᱷᱚᱡ ᱵᱤᱱ ᱥᱴᱮᱡᱽ ᱯᱨᱳᱜᱨᱟᱢ ᱠᱚᱵᱤᱱ ᱠᱚᱨᱟᱣ ᱠᱟᱜᱼᱟ ᱟᱹᱰᱤ ᱜᱟᱱ᱾ ᱦᱮᱸ᱾ ᱛᱚ ᱱᱚᱸᱰᱮᱱᱟᱜ ᱥᱴᱮᱡᱽ ᱯᱨᱳᱜᱨᱟᱢ ᱠᱚᱨᱟᱣ ᱯᱚᱨᱮ ᱚᱠᱟ ᱞᱮᱠᱟ ᱵᱤᱱ ᱵᱩᱡᱷᱟᱹᱣ ᱠᱮᱜᱼᱟ, ᱟᱨ ᱵᱟᱝ ᱱᱚᱸᱰᱮ ᱡᱟᱦᱟᱸ ᱫᱚᱨᱥᱚᱠ ᱠᱚ, ᱧᱮᱧᱮᱞᱤᱭᱟᱹ ᱵᱚᱭᱦᱟ ᱢᱤᱥᱤ ᱠᱚ ᱟᱹᱵᱤᱱᱟᱜ ᱥᱮᱨᱮᱧ ᱠᱚ ᱟᱸᱡᱚᱢ ᱠᱮᱜᱼᱟ, ᱠᱩᱥᱤᱭᱟᱜ ᱛᱟᱦᱮᱸ ᱟᱠᱚ ᱥᱮ ᱵᱟᱝ? ᱦᱚᱸ, ᱚᱱᱠᱟ ᱢᱟᱠᱚ ᱞᱟᱹᱭᱮᱜᱼᱟ, ᱵᱮᱥ ᱜᱮᱯᱮ ᱯᱨᱳᱜᱨᱟᱢ ᱠᱮᱜᱼᱟ, ᱵᱷᱟᱹᱜᱤ ᱜᱮᱵᱤᱱ ᱥᱮᱨᱮᱧ ᱠᱮᱜᱼᱟ, ᱛᱚ ᱚᱱᱟ ᱫᱚ ᱚᱰᱤᱭᱮᱱᱥ ᱪᱮᱛᱟᱱ ᱨᱮᱜᱮ ᱰᱤᱯᱮᱱᱰᱟᱭ᱾ ᱦᱳᱭ᱾ ᱟᱪᱪᱷᱟ, ᱚᱰᱤᱭᱮᱱᱥ ᱡᱟᱦᱟᱸ ᱠᱚ ᱞᱟᱹᱭᱮᱜᱼᱟ, ᱩᱱᱠᱩ ᱠᱚ ᱞᱟᱹᱭᱮᱜᱼᱟ ᱠᱚ ᱠᱩᱥᱤ ᱠᱟᱣᱟᱫ ᱛᱟᱹᱵᱤᱱᱟ᱾ ᱟᱪᱪᱷᱟ, ᱠᱩᱥᱤ ᱡᱩᱫᱤ ᱠᱚ ᱞᱟᱹᱭᱮᱜᱼᱟ, ᱠᱩᱥᱤ ᱠᱟᱣᱟᱫ ᱠᱷᱟᱱ ᱠᱚ ᱱᱤᱦᱟᱹᱛᱤ ᱵᱮᱥ ᱜᱮᱵᱤᱱ ᱥᱮᱨᱮᱧ ᱠᱮᱜᱼᱟ᱾ ᱟᱪᱪᱷᱟ, ᱛᱮᱦᱮᱧᱟᱜ ᱯᱨᱳᱜᱨᱟᱢ ᱫᱚ ᱮᱠᱞᱟ ᱜᱮᱵᱤᱱ ᱥᱮᱨᱮᱧᱮᱫ ᱛᱟᱦᱮᱸᱜᱼᱟ ᱥᱮ ᱟᱨᱦᱚᱸ ᱚᱠᱚᱭ ᱠᱚ ᱯᱷᱤᱢᱮᱞ ᱥᱤᱝᱜᱟᱨ ᱠᱚ ᱛᱟᱦᱮᱸ ᱠᱟᱱᱟ? ᱵᱟᱝᱟ, ᱯᱷᱤᱢᱮᱞ ᱫᱚ ᱟᱹᱞᱤᱧ ᱮᱠᱞᱟ ᱜᱮᱞᱤᱧ ᱛᱟᱦᱮᱸ ᱠᱟᱱᱟ᱾ ᱟᱪᱪᱷᱟ, ᱯᱷᱤᱢᱮᱞ ᱫᱚ ᱟᱹᱵᱤᱱ ᱮᱠᱞᱟ ᱜᱮ᱾ ᱢᱮᱞ ᱫᱚ? ᱢᱮᱞ ᱫᱚ ᱯᱚᱱᱰᱤᱛ ᱵᱷᱟᱭ ᱛᱟᱹᱠᱤᱱ᱾ ᱟᱪᱪᱷᱟ, ᱟᱪᱪᱷᱟ, ᱯᱚᱱᱰᱤᱛ ᱵᱷᱟᱭ ᱛᱟᱹᱠᱤᱱ ᱠᱤᱱ ᱛᱟᱦᱮᱸ ᱠᱟᱱᱟ, ᱯᱷᱤᱢᱮᱞ ᱫᱚ ᱛᱚᱵᱮ ᱟᱹᱵᱤᱱ ᱮᱠᱞᱟ ᱜᱮ᱾ ᱟᱪᱪᱷᱟ, ᱟᱨ ᱢᱤᱫᱴᱮᱱ ᱠᱟᱛᱷᱟᱧ ᱠᱩᱞᱤ ᱧᱚᱜ ᱵᱤᱱᱟ, ᱦᱮᱸ? ᱦᱮᱸ᱾ ᱟᱪᱪᱷᱟ, ᱱᱚᱣᱟ ᱞᱟᱭᱤᱱ ᱨᱮ, ᱥᱤᱝᱜᱟᱨ ᱞᱟᱭᱤᱱ ᱨᱮ ᱟᱹᱵᱤᱱ ᱛᱤᱱᱟᱹᱜ ᱫᱤᱱ ᱠᱷᱚᱡ ᱵᱤᱱ ᱠᱟᱹᱢᱤ ᱠᱮᱜᱼᱟ? ᱚᱱᱠᱟ ᱥᱤᱝᱜᱟᱨ ᱞᱟᱭᱤᱱ ᱨᱮᱫᱚ 4 ᱵᱚᱨᱥᱚ ᱞᱤᱧ ᱠᱟᱹᱢᱤ ᱠᱮᱜᱼᱟ, ᱛᱚ ᱡᱟᱛᱨᱟ ᱞᱟᱭᱤᱱ ᱫᱚ ᱚᱱᱠᱟ 3 ᱵᱚᱨᱥᱚ ᱠᱚᱢᱯᱞᱤᱴ, ᱯᱩᱨᱟᱹ ᱯᱷᱩᱞ ᱠᱚᱢᱯᱞᱤᱴ᱾ ᱟᱪᱪᱷᱟ, ᱟᱨ ᱟᱪᱪᱷᱟ᱾ ᱢᱮᱞᱳᱰᱤ ᱞᱟᱭᱤᱱ ᱨᱮᱫᱚ 1 ᱵᱚᱨᱥᱚ ᱜᱮ᱾ ᱟᱪᱪᱷᱟ, ᱢᱮᱞᱳᱰᱤ ᱞᱟᱭᱤᱱ ᱫᱚ 1 ᱵᱚᱨᱥᱚ᱾ ᱦᱮᱸ᱾ ᱡᱟᱛᱨᱟ ᱞᱟᱭᱤᱱ 3 ᱵᱚᱨᱥᱚ᱾ ᱦᱮᱸ᱾ ᱢᱟᱱᱮ ᱫᱚ ᱴᱳᱴᱟᱞ 4 ᱵᱚᱨᱥᱚ᱾ ᱦᱮᱸ᱾ ᱢᱟᱱᱮ ᱥᱤᱝᱜᱟᱨ ᱞᱟᱭᱤᱱ ᱡᱩᱫᱤ ᱳᱵᱷᱟᱨᱚᱞ ᱵᱚᱱ ᱦᱤᱥᱟᱹᱵ ᱠᱷᱟᱱ ᱫᱚ 4 ᱵᱚᱨᱥᱚ ᱦᱟᱸᱜ ᱵᱤᱱ ᱪᱟᱹᱞᱩ ᱠᱟᱜᱼᱟ᱾ ᱟᱪᱪᱷᱟ, ᱱᱚᱰᱮ ᱡᱟᱦᱟᱸ ᱯᱨᱳᱜᱨᱟᱢ ᱦᱩᱭᱱᱟ, ᱛᱚ ᱱᱚᱰᱮᱱᱟᱜ ᱯᱨᱳᱜᱨᱟᱢ ᱨᱮ ᱟᱹᱵᱤᱱ ᱡᱟᱦᱟᱸ ᱵᱤᱱ ᱥᱮᱨᱮᱧ ᱠᱮᱜᱼᱟ, ᱚᱰᱤᱭᱮᱱᱥ ᱥᱮᱱ ᱠᱷᱚᱡ ᱯᱷᱤᱰᱵᱮᱠ ᱚᱠᱟ ᱞᱮᱠᱟ ᱦᱤᱡᱩᱜ ᱠᱟᱱᱟ? ᱚᱰᱤᱭᱮᱱᱥ ᱟᱹᱵᱤᱱᱟᱜ ᱥᱮᱨᱮᱧ ᱠᱚ ᱠᱩᱥᱤᱭᱟᱜ ᱛᱟᱦᱮᱸᱜᱼᱟ ᱥᱮ ᱵᱟᱝ? ᱩᱱᱠᱩ ᱢᱟᱠᱚ ᱞᱟᱹᱭᱮᱜᱼᱟ ᱵᱮᱥ ᱜᱮᱵᱤᱱ ᱥᱮᱨᱮᱧ ᱠᱮᱜᱼᱟ, ᱛᱚ ᱛᱚ ᱚᱰᱤᱭᱮᱱᱥ ᱫᱚᱠᱚ ᱞᱟᱹᱭᱮᱜᱼᱟ ᱵᱮᱥ ᱜᱮᱵᱤᱱ ᱥᱮᱨᱮᱧ ᱠᱮᱜᱼᱟ᱾ ᱦᱮᱸ᱾ ᱛᱚᱵᱮ ᱱᱤᱦᱟᱹᱛ ᱠᱚ ᱠᱩᱥᱤ ᱠᱟᱣᱟ᱾ ᱠᱩᱥᱤ ᱵᱟᱝᱠᱷᱟᱱ ᱫᱚ ᱪᱮᱫᱟᱜ ᱠᱚ ᱞᱟᱹᱭᱟ? ᱦᱳᱭ, ᱦᱳᱭ, ᱵᱮᱥ ᱫᱚᱵᱤᱱ ᱥᱮᱨᱮᱧ ᱠᱮᱜᱼᱟ᱾ ᱟᱪᱪᱷᱟ, ᱱᱚᱛᱮ ᱠᱮᱢᱨᱟ ᱥᱮᱱ ᱠᱟᱹᱴᱤᱡ ᱠᱚᱭᱚᱜ ᱵᱤᱱ᱾ ᱟᱪᱪᱷᱟ, ᱰᱤᱯᱷᱟᱨᱮᱱᱥ ᱠᱟᱹᱴᱤᱡ ᱞᱟᱹᱭ ᱧᱚᱜ ᱵᱤᱱ, ᱥᱴᱩᱰᱤᱭᱳ ᱞᱟᱭᱤᱱ, ᱢᱮᱞᱳᱰᱤ ᱞᱟᱭᱤᱱ ᱟᱨ ᱵᱟᱝ ᱱᱚᱣᱟ ᱡᱟᱛᱨᱟ ᱞᱟᱭᱤᱱ ᱵᱷᱤᱛᱤᱨ ᱨᱮ ᱚᱠᱟᱨᱮ ᱡᱟᱹᱥᱛᱤ ᱯᱚᱨᱤᱥᱨᱚᱢ ᱦᱮᱱᱟᱜᱼᱟ ᱟᱨ ᱵᱟᱝ ᱚᱠᱟᱨᱮ ᱡᱟᱹᱥᱛᱤ ᱠᱷᱟᱹᱴᱩᱣᱟᱹ ᱟᱨ ᱚᱠᱟ ᱨᱮᱫᱚ ᱥᱟᱫᱷᱟ ᱧᱚᱜ, ᱥᱟᱫᱷᱟ ᱥᱤᱫᱷᱟᱹ ᱥᱤᱢᱯᱩᱞ ᱛᱮ ᱪᱟᱞᱟᱜ ᱠᱟᱱᱟ, ᱚᱠᱟ ᱢᱟᱥᱮ ᱞᱟᱹᱭ ᱧᱚᱜ ᱵᱤᱱ᱾ ᱥᱟᱫᱷᱟ ᱫᱚ ᱚᱠᱟ ᱨᱮᱦᱚᱸ ᱵᱟᱹᱱᱩᱜ ᱟᱹᱱᱤᱡ, ᱡᱚᱛᱚ ᱨᱮᱜᱮ ᱯᱚᱨᱤᱥᱨᱚᱢ ᱫᱚ ᱢᱮᱱᱟᱜ ᱜᱮᱭᱟ᱾ ᱟᱪᱪᱷᱟ᱾ ᱟᱨ ᱮᱱᱛᱮ ᱨᱮᱦᱚᱸ 19-20 ᱢᱟ ᱛᱟᱦᱮᱸ ᱠᱚᱜ ᱜᱮᱭᱟ᱾ ᱦᱚᱸ, 19-20 ᱫᱚ ᱢᱮᱱᱟᱜ ᱜᱮᱭᱟ᱾ ᱥᱴᱩᱰᱤᱭᱳ ᱞᱟᱭᱤᱱ ᱫᱚ ᱠᱟᱹᱴᱤᱡ, ᱢᱟᱱᱮ, ᱚᱱᱟ ᱢᱟ ᱡᱚᱛᱚ ᱫᱤᱱ ᱞᱟᱭᱤᱯᱷ ᱴᱟᱭᱤᱢ ᱵᱟᱠᱷᱨᱟ ᱛᱟᱦᱮᱱᱟ, ᱚᱱᱟ ᱛᱚ, ᱚᱱᱟ ᱤᱫᱤ ᱠᱟᱛᱮ, ᱚᱱᱟ ᱞᱮᱠᱟ, ᱚᱱᱟ ᱨᱮᱭᱟᱜ ᱡᱟᱦᱟᱸ ᱛᱤᱱᱟᱹᱜ, ᱢᱟᱱᱮ, ᱠᱳᱣᱟᱞᱤᱴᱤ ᱢᱮᱱᱟᱜᱼᱟ, ᱚᱱᱟ ᱨᱮ ᱡᱟᱦᱟᱸ ᱛᱤᱱᱟᱹᱜ ᱴᱮᱠᱱᱤᱠ ᱢᱮᱱᱟᱜᱼᱟ, ᱚᱱᱟ ᱫᱚ, ᱢᱟᱱᱮ, ᱡᱟᱛᱨᱟ ᱞᱟᱭᱤᱱ ᱨᱮᱫᱚ ᱚᱱᱠᱟ ᱫᱚ ᱵᱟᱭ ᱜᱟᱱᱚᱜ ᱨᱮᱦᱚᱸ, ᱠᱷᱟᱯ ᱠᱷᱟᱯ ᱥᱮᱨᱮᱧ ᱦᱩᱭᱩᱜᱼᱟ᱾ ᱛᱚ, ᱟᱪᱪᱷᱟ, ᱟᱪᱪᱷᱟ᱾ ᱥᱴᱩᱰᱤᱭᱳ ᱞᱟᱭᱤᱱ ᱫᱚ ᱚᱱᱠᱟ ᱫᱚ ᱵᱟᱝᱟ, ᱢᱤᱫᱴᱟᱝ ᱣᱟᱨᱰᱤᱝ ᱯᱨᱚᱛᱤ ᱥᱴᱟᱭᱤᱞ, ᱟᱪᱪᱷᱟ, ᱟᱪᱪᱷᱟ᱾ ᱴᱮᱠᱱᱤᱠ, ᱚᱱᱟ ᱠᱚ ᱮᱢ ᱫᱚᱨᱠᱟᱨ ᱡᱚᱛᱚ ᱯᱟᱲᱟᱜᱼᱟ᱾ ᱴᱮᱠᱱᱤᱠ ᱚᱸᱰᱮ ᱫᱚ ᱯᱩᱨᱟᱹ᱾ ᱛᱚ, ᱥᱴᱩᱰᱤᱭᱳ ᱞᱟᱭᱤᱱ ᱨᱮ ᱠᱟᱹᱢᱤ ᱠᱟᱛᱮᱫ ᱜᱮ, ᱢᱟᱱᱮ, ᱥᱤᱝᱜᱚᱨ ᱫᱚ ᱢᱤᱫᱴᱮᱱ ᱯᱨᱩᱯᱷ ᱫᱟᱲᱮᱭᱟᱜᱼᱟ ᱡᱮ ᱵᱟᱝᱟ, ᱢᱟᱱᱮ, ᱩᱱᱤ ᱴᱷᱮᱱ ᱛᱤᱱᱟᱹᱜ ᱠᱳᱣᱟᱞᱤᱴᱤ ᱢᱮᱱᱟᱜᱼᱟ᱾ ᱦᱮᱱᱟᱜᱼᱟ᱾ ᱦᱳᱭ᱾ ᱢᱟᱱᱮ ᱥᱴᱩᱰᱤᱭᱳ ᱞᱟᱭᱤᱱ ᱨᱮ ᱠᱟᱹᱢᱤ ᱠᱟᱛᱮᱫ ᱟᱨ ᱥᱮᱨᱮᱧ ᱦᱚᱸ ᱜᱚᱴᱟ ᱫᱩᱱᱤᱭᱟᱹ ᱨᱮᱱ ᱦᱚᱲ ᱠᱚ ᱟᱸᱡᱚᱢᱟ ᱥᱮ? ᱦᱮᱸ᱾ ᱛᱚ ᱚᱸᱰᱮ ᱜᱮ ᱵᱟᱰᱟᱭᱚᱜᱼᱟ ᱡᱮ ᱩᱱᱤᱭᱟᱜ ᱠᱣᱟᱞᱤᱴᱤ ᱫᱚ ᱪᱮᱫ᱾ ᱛᱤᱱᱟᱹᱜ, ᱦᱳᱭ᱾ ᱟᱪᱪᱷᱟ, ᱟᱪᱪᱷᱟ᱾ ᱟᱨ ᱢᱮᱞᱳᱰᱤ ᱞᱟᱭᱤᱱ ᱨᱮᱱᱟᱜ ᱠᱟᱛᱷᱟ ᱞᱟᱹᱭ ᱧᱚᱜ ᱵᱤᱱ ᱥᱮ᱾ ᱢᱮᱞᱳᱰᱤ ᱞᱟᱭᱤᱱ ᱫᱚ ᱪᱮᱫ ᱤᱧ ᱞᱟᱹᱭ ᱟᱵᱤᱱᱟ? ᱟᱪᱪᱷᱟ, ᱟᱹᱵᱤᱱ ᱫᱚ ᱴᱨᱟᱰᱤᱥᱚᱱᱟᱞ ᱥᱤᱝᱜᱟᱨ ᱥᱮ ᱢᱚᱰᱟᱨᱱ ᱥᱤᱝᱜᱟᱨ ᱠᱟᱱᱟ ᱵᱤᱱ? ᱛᱚ ᱚᱱᱠᱟ ᱞᱟᱹᱭ ᱞᱮᱠᱷᱟᱱ ᱫᱚ ᱟᱹᱞᱤᱧ ᱫᱚ ᱴᱨᱟᱰᱤᱥᱚᱱᱟᱞ ᱥᱤᱝᱜᱟᱨ ᱠᱟᱱ ᱜᱮᱭᱟᱞᱤᱧ, ᱛᱚ ᱢᱚᱰᱟᱨᱱ ᱦᱚᱸᱞᱤᱧ ᱥᱮᱨᱮᱧᱟ᱾ ᱟᱪᱪᱷᱟ, ᱟᱪᱪᱷᱟ᱾ ᱦᱮᱸ᱾ ᱥᱮᱢᱤ ᱴᱨᱟᱰᱤᱥᱚᱱᱟᱞ ᱠᱚ? ᱦᱚᱸ, ᱥᱮᱢᱤ ᱴᱨᱟᱰᱤᱥᱚᱱᱟᱞ ᱠᱚ᱾ ᱯᱩᱨᱟᱹ ᱟᱹᱵᱤᱱ, ᱟᱪᱪᱷᱟ, ᱥᱴᱮᱡᱽ ᱡᱚᱠᱷᱚᱱ ᱵᱤᱱ ᱫᱮᱡᱚᱜᱼᱟ, ᱩᱱ ᱡᱚᱠᱷᱚᱱ ᱫᱚᱨᱥᱚᱠᱟᱜ ᱯᱷᱤᱞᱤᱝᱥ ᱚᱠᱟ ᱞᱮᱠᱟ ᱛᱟᱦᱮᱱᱟ? ᱯᱩᱨᱟᱹ ᱡᱚᱢᱠᱟᱣ ᱨᱮᱜᱮ ᱠᱚ ᱛᱟᱦᱮᱱᱟ ᱥᱮ ᱵᱳᱨᱤᱝ ᱨᱮᱜᱮ ᱠᱚ ᱛᱟᱦᱮᱱᱟ? ᱵᱟᱝᱟ, ᱡᱚᱢᱠᱟᱣ ᱨᱮᱜᱮ ᱠᱚ ᱛᱟᱦᱮᱱᱟ᱾ ᱯᱩᱨᱟᱹ ᱡᱚᱢᱠᱟᱣ ᱨᱮᱜᱮ? ᱦᱮᱸ᱾ ᱞᱩᱦᱩᱠ ᱨᱮᱜᱮ ᱠᱚ ᱛᱟᱦᱮᱱᱟ? ᱴᱨᱟᱰᱤᱥᱚᱱᱟᱞ ᱥᱮᱨᱮᱧ ᱢᱟᱱᱮ ᱯᱩᱨᱟᱹ ᱡᱚᱢᱠᱟᱣ ᱨᱮᱜᱮ ᱠᱚ ᱛᱟᱦᱮᱱᱟ᱾ ᱵᱟᱵᱟ, ᱥᱴᱮᱡᱽ ᱵᱤᱱ ᱦᱟᱛᱟᱣ ᱠᱮᱜᱼᱟ ᱟᱹᱵᱤᱱ ᱫᱚ, ᱛᱚᱵᱮ ᱫᱩᱱᱤᱭᱟᱹ ᱵᱤᱱ ᱡᱚᱢ ᱠᱮᱜᱼᱟ᱾ ᱟᱪᱪᱷᱟ, ᱟᱪᱪᱷᱟ, ᱦᱚᱞᱟᱱᱟᱜ ᱡᱟᱹᱯᱤᱫ ᱟᱠᱟᱱ ᱦᱚᱲ ᱦᱚᱸᱠᱚ ᱫᱟᱹᱲ ᱵᱮᱨᱮᱫ ᱩᱛᱟᱹᱨᱚᱜᱼᱟ, ᱵᱟᱝᱟ, ᱮ ᱵᱟᱵᱟ, ᱩᱱᱟᱹᱜ ᱠᱷᱟᱛᱟᱨᱱᱟᱠ᱾ ᱦᱳᱭ᱾ ᱟᱨ ᱢᱚᱰᱟᱨᱱ ᱥᱮᱨᱮᱧ ᱨᱮᱫᱚ ᱦᱚᱸ, ᱢᱟᱱᱮ, ᱡᱚᱛᱚ ᱞᱮᱠᱟᱱ ᱦᱚᱲ ᱜᱮ ᱢᱮᱱᱟᱜ ᱵᱚᱱᱟ, ᱢᱚᱰᱟᱨᱱ ᱦᱚᱲ ᱦᱚᱸ ᱢᱮᱱᱟᱜ ᱠᱚᱣᱟ, ᱴᱨᱟᱰᱤᱥᱚᱱᱟᱞ ᱦᱚᱲ ᱢᱮᱱᱟᱜ ᱠᱚᱣᱟ᱾ ᱟᱪᱪᱷᱟ, ᱟᱪᱪᱷᱟ᱾ ᱚᱱᱟ ᱡᱟᱦᱟᱸ ᱞᱮᱠᱟ ᱢᱚᱬᱮ ᱜᱚᱴᱟᱝ ᱠᱟᱹᱴᱩᱵ ᱵᱟᱭ ᱥᱚᱢᱟᱱᱟ, ᱦᱮᱸ, ᱦᱮᱸ, ᱡᱚᱛᱚ ᱞᱮᱠᱟᱱ ᱚᱰᱤᱭᱮᱱᱥ ᱜᱮ ᱢᱮᱱᱟᱜ ᱵᱚᱱᱟ᱾ ᱦᱳᱭ, ᱦᱳᱭ, ᱦᱳᱭ᱾ ᱟᱪᱪᱷᱟ, ᱛᱚᱵᱮ ᱫᱚ ᱴᱨᱟᱰᱤᱥᱚᱱᱟᱞ ᱥᱮᱨᱮᱧ ᱫᱚ ᱛᱚᱵᱮ ᱫᱚᱢᱮ ᱵᱤᱱ ᱞᱩᱦᱩᱠ ᱦᱚᱪᱚ ᱠᱚᱣᱟ ᱵᱟ? ᱦᱚᱸ, ᱥᱚᱠᱛᱚ ᱜᱮ᱾ ᱟᱹᱞᱤᱧ ᱦᱚᱸᱞᱤᱧ ᱞᱩᱦᱩᱠ ᱫᱷᱟᱨᱟᱭ ᱜᱮᱭᱟ᱾ ᱮ ᱵᱟᱵᱟ᱾ ᱟᱪᱪᱷᱟ, ᱱᱤᱭᱟᱹ ᱠᱚᱨᱮ ᱚᱠᱟ ᱠᱚᱨᱮ ᱯᱨᱳᱜᱨᱟᱢ ᱢᱮᱱᱟᱜ ᱛᱟᱵᱤᱱᱟ, ᱞᱟᱹᱭ ᱵᱤᱱ ᱥᱮ, ᱟᱹᱞᱤᱧ ᱢᱤᱫ ᱫᱷᱟᱣ ᱞᱩᱦᱩᱠ ᱥᱟᱱᱟᱭᱮᱫ ᱞᱤᱧᱟ᱾ ᱱᱤᱭᱟᱹ ᱵᱷᱤᱛᱨᱤ ᱨᱮ 22 ᱛᱟᱹᱨᱤᱠᱷ ᱱᱟᱜ ᱢᱮᱱᱟᱜᱼᱟ᱾ ᱚᱠᱟ ᱥᱮᱫ ᱨᱮ? ᱵᱷᱟᱥᱟ ᱫᱤᱵᱚᱥ ᱵᱤᱡᱚᱭᱛᱚᱲᱟ ᱨᱮ᱾ ᱵᱤᱡᱚᱭᱛᱚᱲᱟ ᱨᱮ᱾ ᱟᱪᱪᱷᱟ, ᱢᱮᱞᱳᱰᱤ ᱯᱨᱳᱜᱨᱟᱢ᱾ ᱦᱳᱭ, ᱢᱮᱞᱳᱰᱤ᱾ ᱛᱚᱵᱮ ᱚᱸᱰᱮ ᱞᱤᱧ ᱥᱮᱴᱮᱨᱚᱜᱼᱟ ᱥᱮ ᱪᱮᱫ? ᱞᱩᱦᱩᱠ ᱧᱚᱜ ᱥᱟᱱᱟᱭᱮᱫ ᱞᱤᱧᱟ ᱟᱹᱵᱤᱱᱟᱜ ᱥᱮᱨᱮᱧ ᱨᱮ᱾ ᱟᱪᱪᱷᱟ, ᱟᱪᱪᱷᱟ, ᱢᱟ ᱛᱚᱵᱮ, ᱦᱮᱸ? ᱦᱮᱸ᱾ ᱤᱱᱠᱟᱹ ᱜᱮ, ᱦᱮᱸ? ᱢᱟ, ᱡᱚᱦᱟᱨ ᱜᱮ᱾ ᱦᱳᱭ, ᱢᱟ ᱡᱚᱦᱟᱨ ᱜᱮ᱾ ᱱᱤᱛᱚᱜ ᱵᱷᱤᱛᱤᱨ ᱥᱮᱱ ᱵᱚᱱ ᱦᱮᱡ ᱮᱱᱟ᱾ ᱟᱪᱪᱷᱟ, ᱱᱩᱠᱤᱱ ᱯᱟᱞᱮ ᱦᱟᱸᱜ ᱠᱤᱱ ᱦᱤᱨᱳᱭᱤᱱ ᱠᱟᱱᱟ, ᱱᱩᱠᱤᱱᱤᱧ ᱠᱩᱞᱤ ᱧᱚᱜ ᱠᱤᱱᱟ᱾ ᱟᱪᱪᱷᱟ, ᱟᱹᱵᱤᱱᱟᱜ ᱧᱩᱛᱩᱢ? ᱫᱩᱞᱟᱨᱤ ᱢᱟᱨᱰᱤ᱾ ᱫᱩᱞᱟᱨᱤ ᱢᱟᱨᱰᱤ, ᱦᱤᱨᱳᱭᱤᱱ ᱵᱤᱱ ᱠᱚᱨᱟᱣᱮᱫᱼᱟ ᱯᱟᱞᱮ? ᱦᱳᱭ᱾ ᱟᱪᱪᱷᱟ, ᱥᱳᱱᱟᱢᱩᱱᱤ ᱚᱯᱮᱨᱟ ᱨᱮ ᱢᱟᱱᱮ ᱵᱟᱱᱟᱨ ᱵᱷᱩᱭ ᱨᱮᱜᱮ ᱦᱤᱨᱳᱭᱤᱱ? ᱦᱮᱸ, ᱢᱤᱫᱴᱟᱝ ᱨᱮᱫᱚ ᱥᱟᱭᱤᱰ ᱧᱚᱜ ᱟᱨ ᱢᱤᱫᱴᱟᱝ ᱨᱮᱫᱚ ᱢᱮᱱ᱾ ᱢᱮᱱ ᱦᱤᱨᱳᱭᱤᱱ ᱵᱟ? ᱟᱪᱪᱷᱟ, ᱱᱚᱰᱮ ᱛᱮᱦᱮᱧ ᱡᱟᱦᱟᱸ ᱞᱮᱠᱟ ᱯᱮ ᱫᱮᱠᱷᱟᱣ ᱠᱮᱜᱼᱟ, ᱱᱚᱰᱮ ᱚᱠᱟ ᱞᱮᱠᱟ ᱠᱚ ᱠᱩᱥᱤᱭᱟᱜ ᱛᱟᱦᱮᱸᱫ ᱦᱚᱲ ᱠᱚ? ᱦᱮᱸ, ᱟᱹᱵᱤᱱᱟᱜ ᱯᱟᱴ? ᱦᱚᱲ ᱠᱚᱣᱟᱜ ᱢᱚᱪᱟ ᱠᱷᱚᱱᱟᱜ ᱢᱟ ᱵᱮᱥ ᱜᱮ ᱟᱸᱡᱚᱢᱚᱜ ᱠᱟᱱᱟ᱾ ᱡᱟᱦᱳ ᱠᱚ ᱠᱩᱥᱤ ᱠᱟᱣᱟᱜᱼᱟ᱾ ᱠᱩᱥᱤ ᱠᱟᱣᱟᱜᱼᱟ᱾ ᱟᱨ ᱦᱚᱲ ᱠᱚ ᱚᱠᱟ ᱞᱮᱠᱟ ᱦᱟᱣᱩᱥᱯᱷᱩᱞ ᱠᱚ ᱛᱟᱦᱮᱸ ᱠᱟᱱᱟ? ᱦᱮᱸ, ᱯᱷᱩᱞ ᱠᱟᱱᱟ ᱠᱚ ᱦᱚᱲ ᱠᱚᱫᱚ᱾ ᱟᱪᱪᱷᱟ, ᱟᱪᱪᱷᱟ᱾ ᱟᱨ ᱚᱠᱟ ᱞᱮᱠᱟ ᱱᱚᱰᱮ ᱦᱮᱡ ᱠᱟᱛᱮ, ᱱᱚᱣᱟ ᱮᱨᱤᱭᱟ ᱦᱮᱡ ᱠᱟᱛᱮ ᱚᱠᱟ ᱞᱮᱠᱟ ᱵᱤᱱ ᱵᱩᱡᱷᱟᱹᱣᱮᱫᱼᱟ? ᱴᱷᱤᱠ ᱜᱮᱭᱟ ᱛᱚ? ᱵᱮᱥ ᱜᱮ᱾ ᱦᱮᱸ? ᱵᱮᱥ ᱜᱮ᱾ ᱟᱪᱪᱷᱟ, ᱟᱪᱪᱷᱟ᱾ ᱦᱳᱭ, ᱟᱨ ᱪᱮᱫ ᱤᱧ ᱠᱩᱞᱤ ᱵᱤᱱᱟ? ᱡᱚᱛᱚᱱᱟᱜ ᱜᱮ ᱴᱷᱤᱠ ᱜᱮ ᱠᱷᱟᱱ ᱫᱚ ᱴᱷᱤᱠ ᱜᱮᱭᱟ, ᱵᱟᱱᱟᱨ ᱵᱩᱦᱤ ᱨᱮ ᱚᱱᱮ ᱚᱱᱠᱟ ᱦᱤᱨᱳᱭᱤᱱ ᱵᱤᱱ ᱠᱚᱨᱟᱣᱮᱫᱼᱟ᱾ ᱴᱷᱤᱠ ᱜᱮᱭᱟ, ᱢᱟ ᱛᱚᱵᱮ, ᱦᱮᱸ? ᱦᱮᱸ, ᱴᱷᱤᱠ ᱜᱮᱭᱟ᱾ ᱵᱷᱤᱛᱤᱨ ᱥᱮᱫ ᱞᱤᱧ ᱪᱟᱞᱟᱜ ᱠᱟᱱᱟ᱾ ᱵᱷᱤᱛᱤᱨ ᱥᱮᱱ ᱵᱚᱱ ᱵᱚᱞᱚᱭᱮᱱᱟ, ᱱᱟᱹᱠᱤᱱ ᱟᱨ ᱢᱤᱫ ᱦᱚᱲ ᱴᱷᱮᱱᱤᱧ ᱥᱮᱴᱮᱨ ᱟᱠᱟᱱᱟ᱾ ᱟᱪᱪᱷᱟ, ᱢᱟᱥᱮ ᱞᱟᱹᱭ ᱜᱚᱫᱚᱜ ᱵᱤᱱ, ᱟᱹᱵᱤᱱᱟᱜ ᱩᱯᱨᱩᱢ ᱪᱮᱫ? ᱟᱹᱞᱤᱧᱟᱜ ᱧᱩᱛᱩᱢ ᱫᱚ ᱡᱟᱥᱢᱤᱱ ᱢᱟᱨᱰᱤ᱾ ᱟᱪᱪᱷᱟ, ᱡᱟᱥᱢᱤᱱ ᱢᱟᱨᱰᱤ᱾ ᱟᱪᱪᱷᱟ, ᱱᱚᱣᱟ ᱥᱳᱱᱟᱢᱩᱱᱤ ᱚᱯᱮᱨᱟ ᱨᱮᱫᱚ ᱪᱮᱫ ᱵᱤᱱ ᱠᱚᱨᱟᱣᱮᱫᱼᱟ ᱟᱹᱵᱤᱱ ᱫᱚ? ᱦᱚᱸ, ᱦᱤᱨᱳᱭᱤᱱ, ᱥᱟᱭᱤᱰ ᱦᱤᱨᱳᱭᱤᱱ ᱚᱱᱠᱟ ᱛᱚ? ᱦᱚᱸ᱾ ᱟᱪᱪᱷᱟ, ᱟᱪᱪᱷᱟ, ᱴᱷᱤᱠ᱾ ᱴᱷᱤᱠ ᱜᱮᱭᱟ᱾ ᱟᱨ ᱱᱚᱰᱮ ᱦᱟᱸᱜ ᱯᱮ ᱦᱮᱡ ᱟᱠᱟᱱᱟ, ᱱᱚᱣᱟ ᱮᱨᱤᱭᱟ ᱢᱟ ᱦᱟᱸᱜ ᱛᱤᱨᱤᱝ ᱮᱨᱤᱭᱟ ᱠᱟᱱᱟ, ᱵᱷᱩᱸᱰᱩ᱾ ᱟᱪᱪᱷᱟ, ᱱᱚᱰᱮᱱᱟᱜ ᱯᱨᱳᱜᱨᱟᱢ ᱚᱠᱟ ᱞᱮᱠᱟ ᱟᱹᱵᱤᱱ ᱯᱟᱥᱴᱟ ᱛᱮ? ᱟᱹᱵᱤᱱ ᱚᱠᱟ ᱞᱮᱠᱟ ᱵᱤᱱ ᱠᱚᱨᱟᱣ ᱞᱮᱜᱼᱟ? ᱟᱹᱵᱤᱱ ᱛᱤᱱᱟᱹᱜ ᱥᱟᱴᱤᱥᱯᱷᱟᱭ ᱵᱤᱱ ᱵᱩᱡᱷᱟᱹᱣ ᱞᱮᱜᱼᱟ? ᱴᱷᱤᱠ ᱜᱮᱭᱟ ᱛᱚ? ᱦᱚᱸ, ᱴᱷᱤᱠ ᱜᱮᱭᱟ᱾ ᱦᱮᱸ? ᱟᱹᱵᱤᱱ ᱵᱷᱟᱹᱜᱤ ᱵᱤᱱ ᱵᱩᱡᱷᱟᱹᱣ ᱞᱮᱜᱼᱟ ᱛᱚ ᱟᱹᱵᱤᱱ ᱠᱚᱨᱟᱣ ᱠᱟᱛᱮ? ᱥᱮ ᱟᱨᱦᱚᱸ ᱵᱟᱹᱲᱛᱤ ᱛᱟᱦᱮᱱᱟ ᱠᱤ ᱠᱚᱢ ᱛᱟᱦᱮᱱᱟ ᱡᱮ ᱱᱚᱣᱟ ᱵᱟᱹᱞᱤᱧ ᱠᱚᱨᱟᱣ ᱫᱟᱲᱮᱭᱟᱜᱼᱟ, ᱚᱱᱠᱟ ᱠᱤᱪᱷᱩ? ᱵᱟᱝᱟ, ᱴᱷᱤᱠ ᱜᱮᱭᱟ ᱚᱱᱠᱟ ᱫᱚ᱾ ᱡᱚᱛᱚ ᱴᱷᱤᱠ ᱜᱮᱭᱟ? ᱟᱨ ᱦᱚᱲ ᱠᱚ ᱪᱮᱫ ᱠᱚ ᱠᱩᱥᱤᱭᱟᱜ ᱠᱟᱱᱟ ᱥᱮ ᱵᱟᱝ? ᱚᱱᱠᱟ ᱢᱟ ᱟᱸᱡᱚᱢ ᱵᱟᱲᱟᱜ ᱠᱟᱱᱟ ᱴᱷᱤᱠ ᱜᱮᱭᱟ ᱢᱮᱱᱛᱮ᱾ ᱴᱷᱤᱠ ᱜᱮᱭᱟ᱾ ᱟᱹᱵᱤᱱᱟᱜ ᱥᱤᱱ ᱡᱮᱦᱳᱠ ᱠᱚ ᱠᱩᱥᱤ ᱠᱟᱣᱟ ᱛᱚ? ᱠᱩᱥᱤ ᱜᱮ ᱱᱟᱦᱟᱜ ᱠᱚ ᱞᱟᱹᱭᱮᱫᱼᱟ᱾ ᱠᱩᱥᱤ ᱜᱮ ᱦᱟᱸᱜ ᱠᱚ ᱞᱟᱹᱭᱮᱫᱼᱟ᱾ ᱟᱪᱪᱷᱟ, ᱴᱷᱤᱠ ᱜᱮᱭᱟ᱾ ᱱᱟᱨᱵᱷᱟᱥ ᱧᱚᱜᱚᱜ ᱠᱟᱱᱟ ᱵᱤᱱ ᱥᱮ ᱪᱮᱫ? ᱵᱟᱝ ᱜᱮ, ᱵᱟᱝ ᱜᱮ᱾ ᱴᱷᱤᱠ ᱜᱮᱭᱟ ᱵᱤᱱ ᱛᱚ? ᱦᱮᱸ᱾ ᱵᱟᱥ ᱵᱤᱱᱫᱟᱥ ᱨᱮ ᱛᱟᱦᱮᱱ ᱵᱤᱱ, ᱦᱮᱸ? ᱦᱚᱸ, ᱵᱷᱤᱛᱤᱨ ᱥᱮᱱ ᱞᱤᱧ ᱪᱟᱞᱟᱜ ᱠᱟᱱᱟ᱾ ᱟᱪᱪᱷᱟ ᱯᱷᱨᱮᱱᱰᱥ, ᱟᱨ ᱢᱤᱫ ᱦᱚᱲ ᱞᱤᱧ ᱧᱮᱞ ᱧᱟᱢ ᱠᱟᱫᱮᱭᱟ, ᱩᱱᱤ ᱴᱷᱮᱱ ᱠᱟᱹᱴᱤᱡ ᱵᱚᱱ ᱪᱟᱞᱟᱜᱼᱟ, ᱠᱟᱹᱴᱤᱡ ᱵᱚᱱ ᱠᱩᱞᱤ ᱧᱚᱜᱮᱭᱟ᱾ ᱟᱪᱪᱷᱟ ᱜᱚᱢᱠᱮ, ᱡᱚᱦᱟᱨ ᱜᱮ᱾ ᱜᱚᱢᱠᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱚᱸ, ᱤᱱᱟᱹᱜ ᱜᱮ ᱡᱚᱦᱟᱨ᱾ ᱦᱚᱸ᱾ ᱟᱪᱪᱷᱟ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ ᱥᱮ᱾ ᱟᱪᱪᱷᱟ, ᱟᱹᱞᱤᱧᱟᱜ ᱩᱯᱨᱩᱢ ᱵᱤᱱ ᱠᱷᱚᱡᱚᱜ ᱠᱟᱱᱟ ᱛᱚ? ᱦᱳᱭ, ᱦᱳᱭ, ᱦᱳᱭ᱾ ᱟᱪᱪᱷᱟ, ᱟᱹᱞᱤᱧᱟᱜ ᱩᱯᱨᱩᱢ ᱫᱚ ᱦᱩᱭᱩᱜ ᱠᱟᱱᱟ ᱯᱷᱩᱨᱢᱟᱹᱞ ᱢᱩᱨᱢᱩ᱾ ᱟᱪᱪᱷᱟ, ᱯᱷᱩᱨᱢᱟᱹᱞ ᱢᱩᱨᱢᱩ᱾ ᱦᱚᱸ, ᱟᱹᱛᱩ ᱛᱟᱹᱞᱤᱧ ᱡᱟᱨᱟ᱾ ᱟᱪᱪᱷᱟ, ᱟᱪᱪᱷᱟ᱾ ᱯᱳᱥᱴ ᱚᱯᱷᱤᱥ ᱠᱩᱥᱯᱟᱫᱟ, ᱛᱷᱟᱱᱟ ᱠᱚᱨᱚᱧᱡᱤᱭᱟᱹ, ᱡᱮᱞᱟ ᱢᱚᱭᱩᱨᱵᱷᱚᱸᱡᱽ᱾ ᱤᱱᱟᱹᱜ ᱫᱚ ᱵᱟᱝᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱟᱹᱵᱤᱱᱟᱜ ᱨᱚᱲ ᱠᱷᱚᱱ ᱡᱟᱦᱟᱸ ᱵᱩᱡᱷᱟᱹᱜ ᱠᱟᱱᱟ, ᱟᱹᱵᱤᱱ ᱫᱚ ᱯᱟᱞᱮ ᱱᱚᱣᱟ ᱥᱳᱱᱟᱢᱩᱱᱤ ᱚᱯᱮᱨᱟ ᱨᱮᱫᱚ ᱠᱚᱢᱮᱰᱤ ᱠᱚᱵᱤᱱ ᱨᱳᱞ ᱵᱟᱲᱟᱭᱟ᱾ ᱱᱤᱦᱟᱹᱛᱤ ᱜᱚᱢᱠᱮ, ᱱᱤᱦᱟᱹᱛᱤ ᱟᱹᱞᱤᱧ ᱫᱚ ᱠᱚᱢᱮᱰᱤ ᱞᱤᱧ ᱨᱳᱞᱟ᱾ ᱥᱟᱹᱨᱤ ᱠᱟᱛᱷᱟ ᱜᱮ ᱥᱮ ᱪᱮᱫ? ᱥᱟᱹᱨᱤ ᱠᱟᱛᱷᱟ ᱩᱛᱟᱹᱨ ᱜᱚᱢᱠᱮ, ᱟᱹᱞᱤᱧ ᱫᱚ ᱠᱚᱢᱮᱰᱤ ᱞᱤᱧ ᱨᱳᱞᱟ᱾ ᱠᱚᱢᱮᱰᱤ ᱜᱮ? ᱦᱳᱭ, ᱦᱳᱭ᱾ ᱮ ᱵᱟᱵᱟ᱾ ᱟᱪᱪᱷᱟ, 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 ᱛᱮᱦᱮᱧ ᱧᱤᱫᱟᱹ ᱡᱟᱦᱟᱸ ᱯᱮ ᱫᱮᱠᱷᱟᱣ ᱠᱮᱜᱼᱟ ᱱᱚᱣᱟ ᱛᱤᱨᱤᱝ ᱮᱨᱤᱭᱟ ᱨᱮ, ᱱᱚᱣᱟ ᱵᱷᱩᱸᱰᱩ ᱨᱮ, ᱟᱪᱪᱷᱟ, ᱛᱤᱱᱟᱹᱜ ᱠᱚ ᱠᱩᱥᱤᱭᱟᱜ ᱛᱟᱦᱮᱸᱜᱼᱟ ᱟᱹᱵᱤᱱᱟᱜ ᱠᱚᱢᱮᱰᱤ? ᱪᱤᱥ ᱜᱚᱢᱠᱮ, ᱚᱱᱟ ᱠᱟᱛᱷᱟ ᱵᱤᱱ ᱠᱩᱞᱤ ᱠᱮᱫ ᱞᱤᱧᱟ ᱡᱚᱠᱷᱚᱱ, ᱦᱮᱸ, ᱦᱮᱸ᱾ ᱱᱤᱦᱟᱹᱛᱤ ᱞᱟᱹᱭᱛᱮ ᱵᱟᱫᱷᱭᱚ ᱞᱤᱧᱟ᱾ ᱟᱪᱪᱷᱟ, ᱟᱪᱪᱷᱟ, ᱞᱟᱹᱭ ᱵᱤᱱ᱾ ᱯᱩᱨᱟᱹ ᱜᱚᱢᱠᱮ ᱞᱤᱧ ᱛᱟᱥᱟᱲ ᱵᱟᱡᱟᱲ ᱜᱚᱫ ᱠᱟᱫ ᱠᱚᱣᱟ ᱥᱮ᱾ ᱤᱥ, ᱪᱮᱫ ᱠᱟᱛᱷᱟ ᱵᱤᱱ ᱞᱟᱹᱭᱮᱜᱼᱟ? ᱦᱳᱭ ᱜᱚᱢᱠᱮ᱾ ᱞᱟᱸᱫᱟ ᱠᱟᱜᱼᱟ ᱛᱚᱵᱮ᱾ ᱯᱩᱨᱟᱹ ᱠᱚ ᱞᱟᱸᱫᱟ ᱟᱠᱟᱫᱼᱟ, ᱞᱟᱸᱫᱟ ᱯᱩᱨᱟᱹ ᱞᱟᱸᱫᱟ ᱛᱮᱠᱚ ᱜᱩᱲᱫᱟᱹᱣ ᱜᱚᱫ ᱟᱠᱟᱱᱟ ᱛᱚᱵᱮ᱾ ᱞᱟᱸᱫᱟ ᱞᱟᱸᱫᱟ ᱛᱮ ᱦᱤᱨᱤᱡ ᱯᱟᱹᱥᱤᱨ ᱜᱚᱫ ᱠᱮᱫ ᱠᱚᱣᱟ ᱞᱤᱧ᱾ ᱤᱥ, ᱟᱹᱵᱤᱱᱟᱜ ᱠᱟᱛᱷᱟ ᱦᱚᱸ ᱡᱟᱦᱟᱸ ᱞᱮᱠᱟ ᱠᱚᱢᱮᱰᱤ, ᱟᱹᱵᱤᱱ ᱡᱟᱦᱟᱸ ᱞᱮᱠᱟ ᱠᱟᱛᱷᱟ ᱚᱱᱠᱟ ᱜᱮᱵᱤᱱ ᱨᱚᱲᱟ᱾ ᱦᱳᱭ ᱜᱚᱢᱠᱮ, ᱟᱹᱵᱤᱱ ᱫᱚ ᱱᱚᱝᱠᱟ ᱨᱤᱭᱮᱞ ᱞᱟᱭᱤᱯᱷ ᱨᱮ ᱱᱚᱝᱠᱟ ᱜᱮᱵᱤᱱ ᱨᱚᱲᱟ ᱪᱮ ᱪᱮᱫ? ᱨᱤᱭᱮᱞ ᱴᱟᱭᱤᱯ ᱨᱮᱦᱚᱸ ᱵᱷᱮᱜᱟᱨ ᱞᱮᱠᱟᱞᱤᱧ ᱨᱚᱲᱟ, ᱟᱨ ᱵᱟᱝᱠᱷᱟᱱ ᱫᱚ ᱱᱚᱝᱠᱟ ᱦᱚᱸᱞᱤᱧ ᱨᱚᱲ ᱫᱟᱲᱮᱭᱟᱜ ᱜᱮᱭᱟᱞᱤᱧ᱾ ᱮ ᱵᱟᱵᱟ᱾ ᱢᱟᱱᱮ ᱡᱚᱛᱚ ᱯᱨᱚᱠᱟᱨ ᱞᱤᱧ ᱨᱚᱲ ᱫᱟᱲᱮᱭᱟᱜᱼᱟ ᱜᱚᱢᱠᱮ᱾ ᱟᱹᱵᱤᱱ ᱴᱷᱮᱱ ᱛᱟᱨ ᱢᱟᱱᱮ ᱫᱚ ᱡᱚᱛᱚ ᱠᱣᱟᱞᱤᱴᱤ ᱜᱮ ᱦᱮᱱᱟᱜᱼᱟ᱾ ᱡᱚᱛᱚ ᱠᱣᱟᱞᱤᱴᱤ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱟᱹᱵᱤᱱ ᱥᱟᱞᱟᱜ ᱛᱮ ᱟᱨᱦᱚᱸ ᱚᱠᱚᱭ ᱠᱚᱠᱚ ᱠᱚᱨᱟᱣᱟ ᱥᱮ ᱟᱹᱵᱤᱱ ᱜᱮ ᱞᱤᱰ ᱫᱚ? ᱵᱟᱝᱜᱮ, ᱟᱨᱦᱚᱸ ᱢᱮᱱᱟᱜ ᱠᱚᱜᱮᱭᱟ ᱜᱚᱢᱠᱮ᱾ ᱟᱨᱦᱚᱸ ᱦᱮᱱᱟᱜ ᱠᱚᱣᱟ᱾ ᱞᱤᱰ ᱫᱚ ᱟᱹᱵᱤᱱ ᱜᱮ ᱯᱟᱞᱮ? ᱦᱚᱸ, ᱞᱤᱰ ᱫᱚ ᱟᱹᱞᱤᱧ ᱜᱮ᱾ ᱟᱪᱪᱷᱟ, ᱟᱪᱪᱷᱟ᱾ ᱢᱟᱱᱮ ᱠᱟ ᱦᱤᱨᱳ ᱞᱤᱧ ᱨᱳᱞ᱾ ᱟᱪᱪᱷᱟ, ᱯᱩᱨᱟᱹ ᱦᱤᱨᱳ᱾ ᱦᱚᱸ, ᱢᱟᱱᱮ ᱠᱚᱢᱮᱰᱤ ᱦᱤᱨᱳ ᱛᱮ ᱟᱫᱚ᱾ ᱯᱩᱨᱟᱹ ᱡᱚᱵᱚᱨᱫᱚᱥ ᱥᱴᱮᱡ ᱵᱤᱱ ᱞᱚᱞᱚᱭᱮᱫᱼᱟ ᱛᱚᱵᱮ᱾ ᱯᱩᱨᱟᱹ ᱪᱩᱢᱩᱞ ᱪᱩᱢᱩᱞ ᱜᱚᱢᱠᱮ᱾ ᱮ ᱵᱟᱵᱟ᱾ ᱟᱨ ᱥᱟᱱᱟᱢ ᱠᱚᱜᱮ ᱠᱷᱟᱹᱞᱤ ᱨᱟᱺᱰᱤ ᱛᱟᱭ, ᱪᱷᱟᱹᱲᱩᱭ ᱛᱟᱭ, ᱥᱚᱢᱟᱱ ᱞᱮᱵᱮᱞ ᱛᱮᱞᱤᱧ ᱫᱩᱞᱟᱹᱲ ᱠᱚᱣᱟ᱾ ᱮ ᱵᱟᱵᱟ᱾ ᱟᱪᱪᱷᱟ, ᱟᱪᱪᱷᱟ᱾ ᱢᱟ, ᱟᱹᱵᱤᱱ ᱥᱟᱞᱟᱜ ᱨᱚᱯᱚᱲ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱦᱚᱸ, ᱜᱚᱢᱠᱮ᱾ ᱢᱟ ᱮᱱᱠᱷᱟᱱ, ᱜᱚᱢᱠᱮ, ᱡᱚᱦᱟᱨ ᱜᱮ, ᱦᱮᱸ? ᱦᱚᱸ, ᱜᱚᱢᱠᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ ᱯᱷᱨᱮᱱᱰᱥ, ᱱᱤᱛᱚᱜ ᱟᱨ ᱠᱟᱹᱡ ᱵᱷᱤᱛᱤᱨ ᱥᱮᱱ ᱵᱚᱱ ᱪᱟᱞᱟᱜᱼᱟ᱾ ᱟᱨ ᱢᱤᱫ ᱦᱚᱲ ᱤᱧ ᱧᱮᱞ ᱧᱟᱢ ᱠᱟᱫᱮᱭᱟ, ᱱᱩᱭ ᱴᱷᱮᱡ ᱵᱚᱱ ᱪᱟᱞᱟᱣ ᱧᱚᱜᱚᱜᱼᱟ᱾ ᱪᱮᱫ ᱠᱤᱱ ᱞᱟᱹᱭᱮᱜᱼᱟ, ᱪᱮᱫ ᱫᱚ ᱵᱟᱝ, ᱩᱱᱠᱤᱱᱟᱜ ᱢᱚᱪᱟ ᱠᱷᱚᱡ ᱜᱮᱵᱚᱱ ᱟᱸᱡᱚᱢᱟ᱾ ᱟᱪᱪᱷᱟ, ᱢᱟᱥᱮ ᱞᱟᱹᱭ ᱜᱚᱫ ᱵᱤᱱ, ᱟᱹᱵᱤᱱᱟᱜ ᱩᱯᱨᱩᱢ ᱪᱮᱫ? ᱡᱚᱦᱟᱨ᱾ ᱦᱮᱸ᱾ ᱟᱹᱞᱤᱧᱟᱜ ᱧᱩᱛᱩᱢ ᱫᱚ ᱢᱤᱛᱟ᱾ ᱟᱪᱪᱷᱟ, ᱢᱤᱛᱟ᱾ ᱟᱹᱵᱤᱱ ᱫᱚ ᱥᱳᱱᱟᱢᱩᱱᱤ ᱚᱯᱮᱨᱟ ᱨᱮ ᱪᱮᱫ ᱦᱤᱥᱟᱹᱵ ᱛᱮᱵᱤᱱ ᱦᱮᱡ ᱟᱠᱟᱱᱟ? ᱟᱹᱞᱤᱧ ᱫᱚ ᱮᱝᱠᱚᱨᱤᱝ ᱦᱤᱥᱟᱹᱵ ᱛᱮᱞᱤᱧ ᱦᱮᱡ ᱞᱮᱱᱟ᱾ ᱟᱪᱪᱷᱟ, ᱮᱝᱠᱚᱨᱤᱝ ᱵᱟᱠᱷᱨᱟ ᱵᱤᱱ ᱦᱮᱡ ᱟᱠᱟᱱᱟ᱾ ᱦᱮᱸ᱾ ᱟᱪᱪᱷᱟ, ᱪᱟᱞᱟᱣᱮᱱ ᱧᱤᱫᱟᱹ ᱱᱚᱰᱮ ᱡᱟᱦᱟᱸ ᱛᱤᱨᱤᱝ ᱮᱨᱤᱭᱟ ᱵᱷᱩᱸᱰᱩ ᱨᱮᱯᱮ ᱠᱚᱨᱟᱣ ᱠᱮᱜᱼᱟ, ᱱᱚᱰᱮ ᱟᱹᱵᱤᱱ ᱥᱴᱮᱡ ᱟᱹᱰᱤ ᱫᱷᱟᱣ ᱵᱤᱱ ᱫᱮᱡ ᱟᱠᱟᱱ ᱜᱮᱭᱟ ᱱᱤᱦᱟᱹᱛᱤ᱾ ᱦᱮᱸ᱾ ᱦᱚᱸ, ᱟᱪᱪᱷᱟ, ᱱᱚᱰᱮ ᱟᱹᱵᱤᱱᱟᱜ ᱮᱝᱠᱚᱨᱤᱝ ᱫᱚᱨᱥᱚᱠ ᱠᱚ ᱟᱨ ᱵᱟᱝ ᱧᱮᱧᱮᱞᱤᱭᱟᱹ ᱵᱚᱭᱦᱟ ᱢᱤᱥᱤ ᱠᱚᱠᱚ ᱠᱩᱥᱤᱭᱟᱜ ᱛᱟᱦᱮᱸᱜᱼᱟ ᱥᱮ ᱵᱟᱝ? ᱧᱮᱧᱮᱞᱤᱭᱟᱹ ᱵᱚᱭᱦᱟ ᱢᱤᱥᱤ ᱠᱚᱢᱟ ᱵᱮᱥ ᱜᱮᱠᱚ ᱢᱮᱱᱮᱜᱼᱟ᱾ ᱟᱪᱪᱷᱟ, ᱟᱪᱪᱷᱟ, ᱛᱚᱵᱮ ᱱᱤᱦᱟᱹᱛᱤ ᱵᱮᱥ ᱜᱮ ᱦᱩᱭ ᱠᱚᱜᱼᱟ᱾ ᱦᱳᱭ, ᱦᱳᱭ᱾ ᱟᱪᱪᱷᱟ, ᱟᱪᱪᱷᱟ, ᱢᱟᱥᱮ ᱱᱚᱣᱟ ᱟᱵᱚ ᱤᱭᱩᱴᱩᱵᱽ ᱨᱤᱱ ᱧᱮᱧᱮᱞᱤᱭᱟᱹ ᱵᱚᱭᱦᱟ ᱢᱤᱥᱤ ᱠᱚ ᱵᱟᱠᱷᱨᱟ ᱢᱤᱫᱴᱟᱝ ᱥᱟᱭᱨᱤ ᱞᱟᱹᱭ ᱧᱚᱜ ᱵᱤᱱ, ᱟᱸᱡᱚᱢ ᱧᱚᱜᱟ ᱠᱚ᱾ ᱥᱟᱭᱨᱤ? ᱟᱪᱪᱷᱟ᱾ ᱟᱵᱚ ᱥᱟᱱᱛᱟᱲᱤ ᱛᱮᱜᱮ? ᱦᱚᱸ, ᱥᱟᱱᱛᱟᱲ ᱛᱮᱜᱮ᱾ ᱟᱫᱚ ᱟᱹᱵᱤᱱ ᱦᱟᱸᱜ ᱡᱮᱦᱮᱛᱩ ᱦᱚᱞᱟᱱᱟᱜ ᱯᱨᱳᱜᱨᱟᱢ ᱢᱟ ᱥᱟᱱᱛᱟᱲ ᱛᱮᱜᱮ ᱦᱩᱭ ᱟᱠᱟᱱᱟ ᱥᱮ? ᱚᱱᱟᱛᱮ, ᱦᱳᱭ, ᱥᱟᱱᱛᱟᱲ ᱛᱮᱜᱮ ᱢᱤᱫᱴᱟᱝ ᱥᱟᱭᱨᱤ ᱠᱟᱹᱴᱤᱡ ᱵᱮᱥ ᱧᱚᱜᱟᱜ ᱞᱟᱹᱭ ᱧᱚᱜ ᱵᱤᱱ᱾ ᱦᱮᱸ᱾ ᱦᱟᱹᱠᱩ ᱦᱟᱹᱠᱩ ᱨᱚᱴᱮ ᱜᱟᱛᱮ ᱨᱚᱴᱮ ᱫᱚ ᱪᱩᱲᱩᱵ ᱪᱩᱲᱩᱵ᱾ ᱟᱪᱪᱷᱟ᱾ ᱦᱟᱹᱠᱩ ᱦᱟᱹᱠᱩ ᱨᱚᱴᱮ ᱜᱟᱛᱮ ᱨᱚᱴᱮ ᱫᱚ ᱪᱩᱲᱩᱵ ᱪᱩᱲᱩᱵ᱾ ᱮᱲᱮᱧ ᱠᱟᱱᱟᱢ ᱫᱚᱢᱮ ᱜᱟᱛᱮ, ᱵᱟᱢ ᱠᱩᱥᱤᱭᱟᱜ ᱠᱟᱱᱟ ᱦᱟᱹᱲᱩᱵ ᱦᱟᱹᱯᱟᱹᱲᱩᱵ᱾ ᱮ ᱵᱟᱵᱟ᱾ ᱟᱹᱰᱤ ᱠᱷᱟᱛᱟᱨᱱᱟᱠ ᱥᱟᱭᱨᱤ᱾ ᱟᱪᱪᱷᱟ, ᱱᱚᱝᱠᱟ ᱜᱮ ᱟᱹᱰᱤ ᱜᱟᱱ ᱥᱟᱭᱨᱤ ᱵᱤᱱ ᱵᱟᱲᱟᱭᱟ ᱛᱚᱵᱮ? ᱟᱪᱪᱷᱟ, ᱴᱷᱤᱠ ᱜᱮᱭᱟ, ᱱᱤᱛ ᱢᱟ ᱚᱠᱛᱚ ᱠᱚ ᱵᱟᱹᱱᱩᱜᱼᱟ ᱩᱱᱟᱹᱜ ᱥᱟᱭᱨᱤ ᱟᱸᱡᱚᱢ ᱵᱟᱠᱷᱨᱟ᱾ ᱟᱹᱵᱤᱱ ᱥᱟᱞᱟᱜ ᱨᱚᱯᱚᱲ ᱠᱟᱛᱮᱫ ᱟᱹᱰᱤ ᱵᱮᱥ ᱵᱩᱡᱷᱟᱹᱣᱮᱱᱟ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾ ᱟᱪᱪᱷᱟ, ᱱᱤᱛᱚᱜ ᱟᱨ ᱢᱤᱫ ᱦᱚᱲ ᱴᱷᱮᱡ ᱵᱚᱱ ᱦᱮᱡ ᱟᱠᱟᱱᱟ, ᱱᱩᱠᱤᱱ ᱠᱟᱹᱴᱤᱡ ᱵᱚᱱ ᱠᱩᱞᱤ ᱧᱚᱜ ᱠᱤᱱᱟ ᱪᱮᱫ ᱠᱤᱱ ᱞᱟᱹᱭᱮᱜᱼᱟ᱾ ᱟᱪᱪᱷᱟ, ᱟᱹᱵᱤᱱᱟᱜ ᱩᱯᱨᱩᱢ ᱞᱟᱹᱭ ᱵᱤᱱ ᱥᱮ, ᱚᱠᱚᱭ ᱠᱟᱱᱟ ᱵᱤᱱ? ᱟᱹᱞᱤᱧ ᱫᱚ ᱥᱩᱫᱷᱤᱨ ᱴᱩᱰᱩ᱾ ᱟᱪᱪᱷᱟ, ᱥᱩᱫᱷᱤᱨ ᱴᱩᱰᱩ᱾ ᱪᱮᱫ ᱵᱤᱱ ᱪᱤᱠᱟᱹᱭᱟ ᱥᱳᱱᱟᱢᱩᱱᱤ ᱚᱯᱮᱨᱟ ᱨᱮ? ᱪᱮᱫ ᱦᱚᱸ ᱵᱟᱝ, ᱱᱚᱝᱠᱟ ᱫᱚ ᱰᱮᱱᱥ᱾ ᱰᱮᱱᱥ ᱵᱟ? ᱟᱪᱪᱷᱟ, ᱞᱤᱰ ᱰᱮᱱᱥᱟᱨ ᱥᱮ ᱥᱟᱭᱤᱰ ᱰᱮᱱᱥᱟᱨ? ᱞᱤᱰ ᱠᱚᱵᱤᱱ ᱠᱚᱨᱟᱣ ᱵᱟᱲᱟᱭ ᱜᱮᱭᱟ ᱛᱚ? ᱦᱳᱭ, ᱞᱤᱰ ᱵᱟᱲᱟᱭ᱾ ᱟᱪᱪᱷᱟ, ᱟᱪᱪᱷᱟ, ᱪᱮᱫ ᱠᱚ ᱥᱮᱨᱮᱧ ᱠᱚᱨᱮ ᱞᱤᱰ ᱵᱤᱱ ᱠᱚᱨᱟᱣ ᱠᱟᱜᱼᱟ, ᱞᱟᱹᱭ ᱧᱚᱜ ᱵᱤᱱ ᱥᱮ? ᱞᱤᱰ ᱫᱚ ᱢᱤᱫᱴᱤᱡ ᱥᱟᱫᱷᱨᱤ ᱥᱮᱨᱮᱧ᱾ ᱥᱟᱫᱷᱨᱤ ᱥᱮᱨᱮᱧ, ᱦᱮᱸ᱾ ᱟᱨ? ᱟᱨ ᱢᱤᱫᱴᱤᱡ ᱞᱟᱲᱠᱟ ᱥᱮᱨᱮᱧ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱤᱭᱟᱹ ᱵᱟᱨᱭᱟ ᱨᱮ ᱞᱤᱰ ᱵᱤᱱ ᱠᱚᱨᱟᱣᱟ? ᱦᱳᱭ᱾ ᱛᱚ ᱵᱷᱟᱹᱜᱤ ᱜᱮ, ᱟᱹᱵᱤᱱᱟᱜ ᱰᱮᱱᱥ ᱵᱷᱟᱹᱜᱤ ᱜᱮᱠᱚ ᱠᱩᱥᱤᱭᱟᱜ ᱠᱟᱱᱟ ᱫᱚᱨᱥᱚᱠ ᱠᱚ, ᱧᱮᱧᱮᱞ ᱦᱚᱲ ᱠᱚ, ᱟᱵᱚ ᱧᱮᱧᱮᱞᱤᱭᱟᱹ, ᱡᱟᱛᱨᱟ ᱧᱮᱧᱮᱞᱤᱭᱟᱹ ᱵᱚᱭᱦᱟ ᱢᱤᱥᱤ ᱠᱚ? ᱵᱮᱥ ᱜᱮᱠᱚ ᱞᱟᱹᱭᱮᱜᱼᱟ ᱱᱟᱦᱟᱜ᱾ ᱟᱪᱪᱷᱟ, ᱵᱮᱥ ᱜᱮᱠᱚ ᱞᱟᱹᱭᱮᱜᱼᱟ᱾ ᱟᱨ ᱡᱩᱫᱤ ᱵᱮᱥ ᱜᱮᱠᱚ ᱞᱟᱹᱭᱮᱫ ᱠᱷᱟᱱ ᱫᱚ ᱱᱤᱦᱟᱹᱛ ᱵᱮᱥ ᱜᱮᱵᱤᱱ ᱰᱮᱱᱥᱮᱜᱼᱟ ᱯᱟᱞᱮ, ᱥᱮ ᱵᱟᱝᱟ? ᱦᱮᱸ, ᱞᱟᱹᱭᱮᱫᱼᱟ ᱠᱚ ᱡᱚᱛᱚ ᱦᱚᱲ᱾ ᱟᱨ ᱞᱟᱹᱭᱮᱫᱼᱟ ᱠᱚ ᱡᱚᱠᱷᱚᱱ ᱦᱟᱸᱜ ᱠᱚ ᱠᱩᱥᱤᱭᱟᱜ ᱠᱟᱱᱟ, ᱛᱚᱵᱮ ᱫᱚ ᱦᱟᱸᱜ ᱱᱤᱦᱟᱹᱛ ᱵᱷᱟᱹᱜᱤ ᱜᱮᱵᱤᱱ ᱰᱮᱱᱥᱮᱜᱼᱟ, ᱥᱮ ᱪᱮᱫ? ᱦᱳᱭ᱾ ᱟᱪᱪᱷᱟ, ᱟᱪᱪᱷᱟ᱾ ᱟᱹᱵᱤᱱ ᱯᱟᱨᱴᱱᱟᱨ ᱠᱚ ᱦᱮᱱᱟᱜ ᱠᱚᱣᱟ ᱥᱮ ᱵᱟᱝ? ᱢᱮᱱᱟᱜ ᱠᱚᱜᱮᱭᱟ ᱯᱟᱹᱪᱷᱞᱟᱹ ᱥᱮᱫ ᱨᱮ᱾ ᱯᱟᱹᱪᱷᱞᱟᱹ ᱥᱮᱫ ᱨᱮ ᱵᱟᱝ? ᱦᱚᱸ, ᱦᱚᱸ᱾ ᱴᱷᱤᱠ ᱜᱮᱭᱟ ᱢᱟ, ᱦᱮᱸ? ᱦᱚᱸ, ᱴᱷᱤᱠ᱾ ᱟᱪᱪᱷᱟ, ᱱᱤᱛᱚᱜ ᱟᱨ ᱠᱟᱹᱡ ᱵᱷᱤᱛᱤᱨ ᱥᱮᱫ ᱵᱚᱱ ᱦᱮᱡ ᱮᱱᱟ᱾ ᱱᱩᱠᱤᱱ ᱵᱟᱨ ᱦᱚᱲ ᱠᱤᱱ ᱫᱩᱲᱩᱵ ᱟᱠᱟᱱᱟ, ᱱᱚᱰᱮ ᱵᱚᱱ ᱠᱩᱞᱤ ᱧᱚᱜ ᱠᱤᱱᱟ ᱚᱠᱚᱭ ᱠᱟᱱᱟ ᱠᱤᱱ᱾ ᱟᱪᱪᱷᱟ, ᱢᱟᱥᱮ ᱞᱟᱹᱭ ᱵᱤᱱ ᱟᱹᱵᱤᱱᱟᱜ ᱩᱯᱨᱩᱢ᱾ ᱜᱚᱢᱠᱮ, ᱟᱹᱵᱤᱱ ᱢᱟᱲᱟᱝ ᱞᱟᱹᱭ ᱵᱤᱱ ᱥᱮ᱾ ᱦᱮᱸ, ᱟᱹᱞᱤᱧ ᱫᱚ ᱵᱷᱟᱹᱨᱩᱵᱷᱟᱱᱰᱩᱝ ᱢᱟᱨᱰᱤ᱾ ᱵᱷᱟᱹᱨᱩᱵᱷᱟᱱᱰᱩᱝ ᱢᱟᱨᱰᱤ᱾ ᱭᱮᱥ᱾ ᱧᱩᱛᱩᱢ ᱦᱚᱸ ᱢᱚᱪᱟ ᱨᱮ ᱵᱟᱝ ᱵᱚᱞᱚᱱ ᱠᱟᱱᱟ᱾ ᱟᱪᱪᱷᱟ, ᱟᱨ ᱱᱩᱠᱤᱱ ᱫᱚ? ᱟᱹᱠᱤᱱ ᱜᱮᱵᱤᱱ ᱠᱩᱞᱤ ᱞᱮᱠᱤᱱ ᱠᱷᱟᱱ᱾ ᱢᱟ ᱞᱟᱹᱭ ᱵᱤᱱ ᱥᱮ ᱟᱹᱵᱤᱱ᱾ ᱟᱹᱵᱤᱱᱟᱜ ᱧᱩᱛᱩᱢ? ᱠᱟᱹᱨᱢᱤ ᱢᱩᱨᱢᱩ᱾ ᱠᱟᱹᱨᱢᱤ ᱢᱩᱨᱢᱩ᱾ ᱟᱪᱪᱷᱟ, ᱟᱹᱵᱤᱱ ᱫᱚ ᱪᱮᱫ ᱠᱚᱵᱤᱱ ᱪᱤᱠᱟᱹ ᱵᱟᱲᱟᱭᱟ, ᱢᱟᱥᱮ ᱞᱟᱹᱭ ᱵᱤᱱ? ᱡᱟᱦᱟᱸ ᱟᱹᱵᱤᱱᱟᱜ ᱯᱷᱤᱜᱟᱨ ᱠᱷᱚᱡ ᱵᱟᱰᱟᱭᱚᱜ ᱠᱟᱱᱟ, ᱟᱹᱵᱤᱱ ᱫᱚ ᱯᱟᱞᱮ ᱰᱮᱱᱥᱚᱨ ᱠᱟᱱᱟ ᱵᱤᱱ? ᱦᱚᱸ, ᱟᱹᱞᱤᱧ ᱫᱚ ᱰᱮᱱᱥᱚᱨ ᱠᱟᱱᱟᱞᱤᱧ᱾ ᱱᱚᱰᱮ ᱥᱳᱱᱟᱢᱩᱱᱤ ᱚᱯᱮᱨᱟ ᱨᱮᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱞᱤᱰ ᱠᱚᱵᱤᱱ ᱰᱮᱱᱥᱮᱜᱼᱟ ᱥᱮ ᱥᱟᱭᱤᱰ? ᱦᱚᱸ, ᱞᱤᱰ ᱞᱤᱧ ᱰᱮᱱᱥᱮᱜᱼᱟ᱾ ᱪᱮᱫ ᱥᱮᱨᱮᱧ ᱢᱟᱥᱮ ᱞᱟᱹᱭ ᱵᱤᱱ? ᱰᱟᱺᱜᱩᱣᱟᱹ ᱢᱚᱱᱮ ᱠᱷᱚᱱ ᱢᱚᱱᱮ ᱫᱚ᱾ ᱟᱪᱪᱷᱟ, ᱰᱟᱺᱜᱩᱣᱟᱹ ᱢᱚᱱᱮ ᱠᱷᱚᱱ ᱢᱚᱱᱮ ᱫᱚ ᱡᱟᱦᱟᱸᱭ ᱠᱤᱱ ᱰᱮᱱᱥᱮᱫ ᱛᱟᱦᱮᱸᱫ, ᱩᱱᱠᱤᱱ ᱫᱚ ᱟᱹᱵᱤᱱ ᱠᱟᱱᱟ ᱵᱤᱱ? ᱦᱳᱭ᱾ ᱟᱪᱪᱷᱟ, ᱚᱱᱟ ᱰᱮᱱᱥ ᱫᱚ ᱠᱟᱹᱴᱤᱡ ᱞᱤᱧ ᱧᱮᱞ ᱞᱮᱜᱼᱟ ᱛᱚᱵᱮ᱾ ᱟᱪᱪᱷᱟ᱾ ᱟᱪᱪᱷᱟ, ᱟᱪᱪᱷᱟ᱾ ᱚᱠᱚᱭ ᱢᱟᱥᱴᱟᱨ ᱚᱱᱟ ᱰᱮᱱᱥ ᱫᱚ ᱪᱮᱫ ᱟᱫ ᱠᱚ ᱛᱟᱦᱮᱸᱫ? ᱱᱚᱣᱟ ᱰᱮᱱᱥ ᱫᱚ ᱵᱟᱦᱟᱫᱩᱨ ᱥᱟᱨ ᱛᱟᱹᱠᱤᱱ ᱠᱤᱱ ᱥᱮᱴᱤᱝ ᱟᱫ ᱟᱪᱪᱷᱟ, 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 ᱟᱪᱪᱷᱟ᱾ ᱟᱨ ᱩᱱᱤ ᱥᱩᱯᱩᱨ ᱴᱩᱯᱩᱨ ᱜᱮ ᱦᱩᱭ ᱟᱠᱟᱱᱟ, ᱡᱟ ᱜᱚᱴᱟ ᱢᱟᱨᱠᱮᱴ ᱨᱮ ᱯᱩᱨᱟᱹ ᱦᱟᱞᱪᱟᱞ᱾ ᱢᱟᱨᱠᱮᱴ ᱨᱮ ᱚᱱᱟ ᱜᱮ ᱱᱤᱛᱚᱜ ᱴᱚᱯ ᱨᱮ ᱦᱮᱱᱟᱜ ᱛᱟᱯᱮᱭᱟ᱾ ᱦᱚᱸ᱾ ᱟᱨ ᱟᱹᱵᱤᱱ ᱵᱤᱴᱤ, ᱠᱟᱹᱨᱢᱤ ᱵᱤᱴᱤ, ᱟᱨ ᱟᱹᱵᱤᱱ ᱚᱠᱟ ᱞᱮᱠᱟ ᱰᱮᱱᱥ ᱮᱫᱼᱟ ᱵᱤᱱ, ᱞᱤᱰ ᱠᱚᱨᱮ ᱥᱮ ᱥᱟᱭᱤᱰ ᱠᱚᱨᱮ? ᱟᱹᱞᱤᱧ ᱫᱚ ᱥᱟᱭᱤᱰ ᱨᱮ᱾ ᱥᱟᱭᱤᱰ ᱨᱮ ᱵᱟᱝ? ᱟᱪᱪᱷᱟ, ᱛᱚᱵᱮ ᱟᱹᱵᱤᱱᱟᱜ ᱰᱮᱱᱥ ᱠᱚ ᱠᱩᱥᱤᱭᱟᱜ ᱠᱟᱱ ᱜᱮᱭᱟ ᱧᱮᱧᱮᱞᱤᱭᱟᱹ ᱵᱚᱭᱦᱟ ᱢᱤᱥᱤ ᱠᱚ? ᱦᱚᱸ, ᱠᱩᱥᱤᱭᱟᱜ ᱠᱟᱱᱟ ᱠᱚ᱾ ᱟᱪᱪᱷᱟ, ᱟᱪᱪᱷᱟ, ᱛᱚᱵᱮ ᱫᱚ ᱵᱷᱟᱹᱜᱤ ᱜᱮᱯᱮ ᱰᱮᱱᱥ ᱮᱫᱼᱟ ᱛᱚᱵᱮ᱾ ᱟᱪᱪᱷᱟ, ᱢᱟ ᱛᱚᱵᱮ, ᱦᱮᱸ, ᱵᱷᱤᱛᱤᱨ ᱧᱚᱜ ᱟᱨ ᱠᱟᱹᱡ ᱞᱤᱧ ᱵᱚᱞᱚᱱ ᱠᱟᱱᱟ᱾ ᱟᱪᱪᱷᱟ, ᱴᱷᱤᱠ ᱜᱮᱭᱟ᱾ ᱱᱤᱛᱚᱜ ᱵᱚᱱ ᱥᱮᱴᱮᱨ ᱟᱠᱟᱱᱟ ᱟᱨᱦᱚᱸ ᱵᱟᱨᱭᱟ ᱠᱚᱲᱟ ᱠᱩᱲᱤ ᱴᱷᱮᱱ᱾ ᱟᱪᱪᱷᱟ, ᱢᱟᱥᱮ ᱞᱟᱹᱭ ᱵᱤᱱ ᱟᱹᱵᱤᱱᱟᱜ ᱩᱯᱨᱩᱢ᱾ ᱤᱧᱟᱹᱜ ᱩᱯᱨᱩᱢ ᱫᱚ ᱦᱩᱭᱩᱜ ᱠᱟᱱᱟ, ᱤᱧᱟᱹᱜ ᱧᱩᱛᱩᱢ ᱦᱩᱭᱩᱜ ᱠᱟᱱᱟ ᱨᱚᱵᱤ ᱥᱤᱝ᱾ ᱟᱪᱪᱷᱟ, ᱟᱪᱪᱷᱟ, ᱟᱨ ᱦᱟᱹᱱᱠᱤᱱ? ᱦᱟᱹᱱᱠᱤᱱ ᱫᱚ ᱚᱠᱚᱭ ᱠᱟᱱᱟ ᱠᱤᱱ? ᱱᱩᱠᱤᱱ ᱫᱚ ᱞᱟᱡᱟᱜ ᱠᱟᱱᱟ ᱠᱤᱱ ᱥᱮ ᱪᱮᱫ? ᱞᱟᱡᱟᱜ ᱠᱟᱱᱟ ᱠᱤᱱ ᱟᱹᱰᱤ ᱡᱳᱨ ᱜᱮ᱾ ᱦᱮᱸ, ᱪᱮᱫ ᱛᱟᱹᱠᱤᱱ ᱧᱩᱛᱩᱢ? ᱧᱩᱛᱩᱢ ᱛᱟᱹᱠᱤᱱ ᱫᱚ ᱟᱥᱟ᱾ ᱟᱪᱪᱷᱟ, ᱟᱪᱪᱷᱟ, ᱟᱥᱟ ᱵᱟ, ᱵᱷᱟᱹᱜᱤ ᱧᱩᱛᱩᱢ᱾ ᱟᱪᱪᱷᱟ, ᱟᱹᱵᱤᱱ ᱫᱚ ᱪᱮᱫ ᱰᱮᱱᱥ ᱵᱟᱠᱷᱨᱟ ᱥᱮ ᱟᱨ ᱪᱮᱫ ᱠᱚ ᱵᱟᱠᱷᱨᱟ? ᱦᱚᱸ, ᱰᱮᱱᱥ ᱵᱟᱠᱷᱨᱟ ᱜᱮ ᱟᱹᱞᱤᱧ᱾ ᱰᱮᱱᱥᱚᱨ ᱠᱟᱱᱟ ᱵᱤᱱ ᱛᱚ? ᱦᱚᱸ᱾ ᱟᱪᱪᱷᱟ, ᱟᱹᱵᱤᱱᱟᱜ ᱰᱮᱱᱥ ᱠᱚ ᱧᱮᱧᱮᱞᱤᱭᱟᱹ ᱵᱚᱭᱦᱟ ᱢᱤᱥᱤ ᱠᱚᱠᱚ ᱠᱩᱥᱤᱭᱟᱜ ᱠᱟᱱᱟ ᱥᱮ ᱵᱟᱝ? ᱦᱚᱸ, ᱠᱩᱥᱤᱭᱟᱜ ᱠᱟᱱ ᱜᱮᱭᱟ ᱠᱚ᱾ ᱠᱩᱥᱤᱭᱟᱜ ᱠᱟᱱ ᱜᱮᱭᱟ ᱠᱚ? ᱦᱳᱭ᱾ ᱩᱱᱠᱤᱱ ᱠᱟᱹᱴᱤᱡ ᱠᱮᱢᱮᱨᱟ ᱥᱮᱫ ᱠᱚᱭᱚᱜ ᱞᱟᱹᱭᱟ ᱠᱤᱱ ᱵᱤᱱ ᱥᱮ᱾ ᱠᱚᱭᱚᱜ ᱧᱚᱜ ᱵᱤᱱ ᱥᱮ᱾ ᱦᱳᱭ, ᱦᱳᱭ, ᱠᱮᱢᱮᱨᱟ ᱥᱮᱫ᱾ ᱟᱪᱪᱷᱟ, ᱟᱪᱪᱷᱟ, ᱟᱪᱪᱷᱟ᱾ ᱚ ᱦᱚᱸ᱾ ᱱᱩᱠᱤᱱ ᱫᱚ ᱟᱹᱵᱤᱱ ᱯᱟᱨᱴᱱᱟᱨ ᱥᱮ ᱪᱤᱞᱤ? ᱦᱳᱭ, ᱟᱹᱞᱤᱧ ᱜᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱵᱷᱤᱛᱤᱨ ᱥᱮᱫ ᱵᱚᱱ ᱪᱟᱞᱟᱣ ᱧᱚᱜ ᱠᱟᱱᱟ᱾ ᱟᱪᱪᱷᱟ, ᱟᱹᱵᱤᱱ ᱫᱚ ᱛᱟᱞᱟ ᱦᱚᱨ ᱨᱮᱵᱤᱱ ᱛᱤᱸᱜᱩᱭᱮᱱ ᱫᱚ, ᱠᱚᱱᱰᱚᱠᱴᱚᱨ ᱥᱮ ᱪᱤᱞᱤ ᱠᱟᱱᱟ ᱵᱤᱱ? ᱵᱟᱝ᱾ ᱟᱫᱚ? ᱚᱠᱚᱭ ᱠᱟᱱᱟ ᱵᱤᱱ? ᱞᱟᱹᱭ ᱧᱚᱜ ᱵᱤᱱ ᱠᱟᱹᱴᱤᱡ᱾ ᱟᱹᱞᱤᱧ? ᱦᱳᱭ᱾ ᱟᱹᱞᱤᱧ ᱫᱚ ᱥᱤᱨᱡᱚᱱ ᱵᱚᱫᱽᱨᱟ᱾ ᱥᱤᱨᱡᱚᱱ ᱵᱚᱫᱽᱨᱟ᱾ ᱦᱳᱭ᱾ ᱢᱟᱱᱮ ᱪᱤᱞᱤ ᱟᱹᱵᱤᱱ, ᱥᱳᱱᱟᱢᱩᱱᱤ ᱨᱤᱱᱤᱡ ᱫᱚ? ᱰᱮᱱᱥᱟᱨ? ᱥᱳᱱᱟᱢᱩᱱᱤ ᱨᱮ ᱥᱟᱭᱤᱰ ᱰᱮᱱᱥᱟᱨ᱾ ᱟᱪᱪᱷᱟ, ᱥᱟᱭᱤᱰ ᱰᱮᱱᱥᱟᱨ ᱵᱟ᱾ ᱦᱳᱭ᱾ ᱟᱹᱵᱤᱱᱟᱜ ᱰᱮᱱᱥ ᱠᱚ ᱚᱠᱟ ᱞᱮᱠᱟ? ᱧᱮᱧᱮᱞᱤᱭᱟᱹ ᱵᱚᱭᱦᱟ ᱢᱤᱥᱤ ᱠᱚᱠᱚ ᱠᱩᱥᱤᱭᱟᱜ ᱠᱟᱱᱟ ᱥᱮ ᱵᱟᱝ? ᱦᱚᱸ, ᱠᱩᱥᱤᱭᱟᱜ ᱠᱟᱱᱟ ᱠᱚ᱾ ᱠᱩᱥᱤᱭᱟᱜ ᱠᱟᱱᱟ ᱠᱚ? ᱦᱳᱭ᱾ ᱫᱚᱢᱮ ᱠᱚ ᱠᱩᱥᱤᱭᱟᱜ ᱠᱟᱱᱟ ᱠᱚ? ᱟᱹᱰᱤ ᱡᱳᱨ ᱫᱚᱢᱮ ᱜᱮ᱾ ᱟᱪᱪᱷᱟ, ᱟᱪᱪᱷᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱹᱞᱤᱧ ᱞᱤᱧ ᱵᱷᱟᱹᱵᱤ ᱠᱮᱜᱼᱟ ᱟᱹᱵᱤᱱ ᱫᱚ ᱠᱚᱱᱰᱟᱠᱴᱚᱨ ᱠᱟᱱᱟ ᱵᱤᱱ, ᱟᱫᱚ ᱛᱟᱞᱟ ᱨᱮᱵᱤᱱ ᱛᱤᱸᱜᱩ ᱟᱠᱟᱱᱟ ᱥᱮ? ᱵᱟᱝ᱾ ᱚ, ᱢᱟ, ᱢᱟ, ᱢᱟᱲᱟᱝ ᱥᱮᱫ ᱪᱟᱞᱟᱜ ᱵᱤᱱ, ᱦᱮᱸ᱾ ᱟᱪᱪᱷᱟ, ᱵᱷᱤᱛᱤᱨ ᱥᱮᱫ ᱟᱨ ᱠᱟᱹᱡ ᱵᱚᱞᱚ ᱦᱩᱭᱱᱟ, ᱱᱩᱠᱤᱱ ᱟᱨ ᱢᱤᱫ ᱦᱚᱲᱤᱧ ᱧᱮᱞ ᱧᱟᱢ ᱠᱟᱜ ᱠᱤᱱᱟ᱾ ᱟᱪᱪᱷᱟ, ᱟᱹᱵᱤᱱᱟᱜ ᱧᱩᱛᱩᱢ ᱫᱚ ᱪᱮᱫ ᱢᱟᱥᱮ ᱞᱟᱹᱭ ᱵᱤᱱ? ᱫᱩᱞᱤ ᱵᱟᱜᱮ᱾ ᱟᱪᱪᱷᱟ, ᱫᱩᱞᱤ ᱵᱟ᱾ ᱟᱪᱪᱷᱟ, ᱟᱹᱵᱤᱱ ᱫᱚ ᱪᱮᱫ ᱠᱚᱵᱤᱱ ᱪᱤᱠᱟᱹ ᱵᱟᱲᱟᱭᱟ ᱥᱳᱱᱟᱢᱩᱱᱤ ᱚᱯᱮᱨᱟ ᱨᱮᱫᱚ? ᱱᱩᱠᱤᱱ ᱠᱤᱱ ᱰᱮᱱᱥ ᱵᱟᱲᱟᱭᱟ᱾ ᱟᱪᱪᱷᱟ, ᱰᱮᱱᱥ ᱵᱟ? ᱦᱳᱭ, ᱰᱮᱱᱥ᱾ ᱟᱪᱪᱷᱟ, ᱟᱪᱪᱷᱟ᱾ ᱦᱳᱭ, ᱞᱤᱰᱤᱝ ᱠᱤᱱ ᱤᱫᱤ ᱟᱠᱟᱜᱼᱟ᱾ ᱞᱤᱰᱤᱝ? ᱦᱳᱭ᱾ ᱵᱟ, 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 ᱠᱟᱹᱴᱤᱡ ᱠᱤᱱ ᱞᱟᱡᱟᱣ ᱧᱚᱜᱚᱜ ᱠᱟᱱᱟ᱾ ᱞᱟᱡᱟᱣ ᱧᱚᱜᱚᱜ ᱠᱟᱱᱟ᱾ ᱢᱟᱥᱮ, ᱢᱟᱥᱮ, ᱠᱮᱢᱮᱨᱟ ᱥᱮᱫ ᱠᱟᱹᱴᱤᱡ ᱠᱚᱭᱚᱜ ᱵᱤᱱ᱾ ᱚᱱᱠᱟ ᱞᱟᱡᱟᱣ ᱞᱮᱠᱷᱟᱱ ᱦᱩᱭᱩᱜᱼᱟ ᱵᱤᱴᱤ? ᱢᱟᱥᱮ, ᱢᱟᱥᱮ, ᱠᱚᱭᱚᱜ ᱧᱚᱜ ᱵᱤᱱ᱾ ᱢᱟᱱᱮ, ᱱᱩᱠᱤᱱ ᱢᱟᱠᱤᱱ ᱞᱟᱡᱟᱜ ᱠᱟᱱᱟ᱾ ᱚᱱᱮ ᱚᱱᱠᱟ ᱫᱚ ᱱᱟᱥᱮ ᱱᱟᱥᱮ ᱠᱚ ᱠᱚᱭᱚᱜ ᱠᱷᱟᱱ ᱫᱚᱢᱮ ᱤᱧ ᱦᱚᱸ ᱞᱟᱡᱟᱣ ᱜᱤᱧ ᱵᱩᱡᱷᱟᱹᱣᱟ᱾ ᱟᱪᱪᱷᱟ, ᱟᱨ ᱚᱠᱚᱭ ᱠᱚ ᱦᱮᱱᱟᱜ ᱠᱚᱣᱟ? ᱠᱟᱹᱴᱤᱡ ᱵᱷᱤᱛᱤᱨ ᱥᱮᱫ ᱟᱨ ᱠᱟᱹᱡ ᱤᱧ ᱵᱚᱞᱚᱱ ᱠᱟᱱᱟ, ᱞᱟᱥᱴ ᱥᱤᱴ ᱟᱹᱣᱨᱤ ᱥᱮᱴᱮᱨᱚᱜᱼᱟ᱾ ᱟᱪᱪᱷᱟ, ᱟᱨ ᱠᱟᱹᱡ ᱵᱷᱤᱛᱤᱨ ᱥᱮᱫ ᱵᱚᱱ ᱪᱟᱞᱟᱜ ᱠᱟᱱᱟ᱾ ᱱᱚᱜᱼᱚᱭ ᱟᱨ ᱢᱤᱫᱴᱟᱝ ᱟᱹᱰᱤ ᱢᱟᱨᱟᱝ ᱰᱮᱱᱥᱚᱨ ᱤᱧ ᱧᱮᱞ ᱧᱟᱢ ᱠᱟᱫᱮᱭᱟ᱾ ᱟᱪᱪᱷᱟ, ᱵᱤᱴᱤ, ᱟᱹᱵᱤᱱ ᱫᱚ ᱰᱮᱱᱥ ᱵᱟᱠᱷᱨᱟ ᱥᱮ ᱮᱠᱴᱤᱝ ᱵᱟᱠᱷᱨᱟ ᱠᱚ ᱟᱹᱜᱩ ᱠᱟᱜ ᱵᱤᱱᱟ? ᱫᱚᱝ ᱮᱱᱮᱡ᱾ ᱪᱮᱫ ᱵᱟᱠᱷᱨᱟ ᱠᱚ ᱟᱹᱜᱩ ᱠᱟᱜ ᱵᱤᱱᱟ? ᱪᱮᱫ ᱵᱟᱠᱷᱨᱟ? ᱫᱚᱝ ᱮᱱᱮᱡ᱾ ᱚ, ᱟᱹᱵᱤᱱ ᱦᱚᱸ ᱛᱚᱵᱮ ᱡᱟᱛᱨᱟ ᱨᱮᱜᱮ ᱦᱮᱱᱟᱜ ᱵᱤᱱᱟ ᱵᱟ? ᱥᱳᱱᱟᱢᱩᱱᱤ ᱚᱯᱮᱨᱟ ᱨᱮ ᱵᱟ? ᱟᱪᱪᱷᱟ, ᱟᱪᱪᱷᱟ, ᱪᱮᱫ ᱠᱚᱵᱤᱱ ᱮᱱᱮᱡᱮᱜᱼᱟ ᱢᱟᱥᱮ ᱞᱟᱹᱭ ᱵᱤᱱ? ᱫᱚᱝ ᱮᱱᱮᱡ ᱡᱮ ᱪᱮᱫ ᱠᱚᱵᱤᱱ ᱮᱱᱮᱡᱮᱜᱼᱟ? ᱪᱷᱟᱯᱚᱞ ᱪᱷᱟᱯᱚᱞ᱾ ᱪᱮᱫ ᱠᱚ? ᱰᱟᱺᱜᱩᱣᱟᱹ ᱢᱚᱱᱮ᱾ ᱟᱨ ᱪᱮᱫ ᱠᱚ? ᱪᱮᱫ ᱠᱚ ᱪᱚᱝ ᱟᱢ ᱦᱚᱸ ᱵᱟᱢ ᱵᱟᱲᱟᱭᱟ ᱵᱟ? ᱦᱮᱸ? ᱢᱟᱱᱮ ᱡᱟᱛᱨᱟ ᱥᱴᱮᱡ ᱵᱤᱱ ᱵᱚᱞᱚᱱ ᱠᱟᱱᱟ ᱛᱚᱵᱮ? ᱵᱟ? ᱦᱳᱭ᱾ ᱮ ᱵᱟᱯᱟ, ᱟᱹᱰᱤ ᱢᱟᱨᱟᱝ, ᱟᱹᱰᱤ ᱵᱤᱥᱟᱠᱛᱚ ᱡᱤᱵᱚ ᱠᱟᱱᱟ ᱵᱤᱱ ᱟᱹᱵᱤᱱ ᱫᱚ᱾ ᱦᱮᱸ? ᱟᱹᱰᱤ ᱵᱤᱥᱟᱠᱛᱚ, ᱢᱟᱱᱮ, ᱡᱚᱱᱛᱩ ᱠᱟᱱᱟ ᱵᱤᱱ᱾ ᱟᱪᱪᱷᱟ, ᱟᱹᱵᱤᱱᱟᱜ ᱧᱩᱛᱩᱢ ᱪᱮᱫ ᱢᱟᱥᱮ ᱞᱟᱹᱭ ᱜᱚᱫ ᱵᱤᱱ? ᱦᱮᱸ? ᱧᱩᱛᱩᱢ? ᱤᱧᱟᱹᱜ ᱧᱩᱛᱩᱢ ᱫᱚ ᱱᱚᱢᱤᱛᱟ᱾ ᱱᱚᱢᱤᱛᱟ? ᱱᱚᱢᱤᱛᱟ ᱪᱤᱞᱤ? ᱩᱯᱨᱩᱢ? ᱦᱮᱸ? ᱯᱟᱹᱨᱤᱥ? ᱦᱮᱸ, ᱟᱞᱚᱵᱤᱱ ᱞᱟᱸᱫᱟᱭᱟ, ᱢᱟ ᱞᱟᱹᱭ ᱜᱚᱫ ᱵᱤᱱ᱾ ᱦᱮᱸ᱾ ᱟᱨ ᱱᱚᱢᱤᱛᱟ ᱪᱤᱞᱤ? ᱯᱟᱹᱨᱤᱥ ᱪᱮᱫ? ᱱᱚᱢᱤᱛᱟ? ᱢᱩᱨᱢᱩ᱾ ᱱᱚᱢᱤᱛᱟ ᱢᱩᱨᱢᱩ ᱵᱟ? ᱦᱳᱭ᱾ ᱟᱪᱪᱷᱟ, ᱢᱟᱥᱮ ᱫᱩᱥᱨᱟᱹ ᱞᱟᱹᱭ ᱜᱚᱫ ᱢᱮ ᱧᱩᱛᱩᱢ᱾ ᱤᱱᱟᱹᱜ ᱜᱮ ᱥᱮ? ᱤᱱᱟᱹᱜ ᱜᱮ? ᱤᱱᱟᱹᱜ ᱜᱮ ᱵᱟ? ᱦᱮᱸ, ᱟᱨ ᱠᱟᱹᱡ ᱢᱟᱥᱮ, ᱟᱨ ᱠᱟᱹᱡ᱾ ᱱᱚᱢᱤᱛᱟ ᱪᱤᱞᱤ? ᱱᱚᱢᱤᱛᱟ ᱢᱩᱨᱢᱩ᱾ ᱦᱮᱸ? ᱟᱪᱪᱷᱟ, ᱟᱪᱪᱷᱟ᱾ ᱱᱚᱢᱤᱛᱟ ᱢᱩᱨᱢᱩ᱾ ᱟᱪᱪᱷᱟ, ᱱᱚᱢᱤᱛᱟ ᱢᱩᱨᱢᱩ ᱵᱟ᱾ ᱟᱪᱪᱷᱟ, ᱟᱪᱪᱷᱟ, ᱦᱮᱸ, ᱦᱚᱸ, ᱦᱚᱸ᱾ ᱟᱹᱰᱤ ᱢᱟᱨᱟᱝ, ᱛᱚᱵᱮ ᱟᱹᱰᱤ ᱢᱟᱨᱟᱝ ᱰᱮᱱᱥᱚᱨ ᱠᱟᱱᱟ ᱵᱤᱱ ᱟᱹᱵᱤᱱ ᱫᱚ ᱛᱚᱵᱮ, ᱵᱟᱝ? ᱵᱟᱦ᱾ ᱚ ᱦᱚ᱾ ᱢᱟ ᱛᱚᱵᱮ, ᱦᱮᱸ? ᱦᱮᱸ, ᱢᱟ ᱡᱚᱦᱟᱨ ᱧᱚᱜ ᱢᱮᱥᱮ᱾ ᱧᱮᱧᱮᱞᱤᱭᱟᱹ ᱵᱚᱭᱦᱟ ᱢᱤᱥᱤ ᱠᱚ ᱠᱟᱹᱴᱤᱡ ᱡᱚᱦᱟᱨ ᱧᱚᱜ ᱟᱠᱚ ᱢᱮ᱾ ᱦᱮᱸ, ᱡᱚᱦᱟᱨ ᱢᱮᱥᱮ᱾ ᱡᱚᱦᱟᱨ ᱜᱮ ᱞᱟᱹᱭ ᱢᱮ᱾ ᱢᱮᱱ ᱢᱮ ᱡᱚᱦᱟᱨ ᱜᱮ᱾ ᱡᱚᱦᱟᱨ ᱜᱮ᱾ ᱟᱨ ᱵᱟᱭ ᱵᱟᱭ᱾ ᱵᱟᱭ ᱵᱟᱭ᱾ ᱵᱟᱭ ᱵᱟᱭ᱾ ᱟᱪᱪᱷᱟ᱾ ᱦᱮᱸ᱾ ᱢᱟ ᱛᱚᱵᱮ᱾